ᱢᱮᱰᱟᱢ ᱥᱟᱞᱟᱜ ᱡᱚᱛᱚ ᱥᱮᱸᱜᱮᱞ ᱠᱟᱹᱢᱤᱭᱟᱹ ᱠᱚᱜᱮ ᱡᱚᱦᱟᱨ᱾ ᱤᱧ ᱫᱮᱣᱱᱟᱨᱟᱭᱚᱱ ᱢᱩᱨᱢᱩ, ᱯᱮᱴᱨᱚᱣᱟᱨ, ᱵᱳᱠᱟᱨᱳ, ᱡᱷᱟᱲᱠᱷᱚᱸᱰ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱚᱫᱷᱭᱚᱠᱥ᱾ ᱱᱚᱜᱼᱚᱭ ᱡᱮ ᱡᱟᱦᱟᱸ ᱱᱤᱛᱚᱜ ᱰᱤᱵᱮᱴ ᱠᱚ ᱦᱩᱭᱩᱜ ᱠᱟᱱᱟ ᱟᱵᱚ ᱟᱨ ᱟᱵᱚ ᱵᱤᱨᱳᱫᱷᱤ ᱠᱚ ᱵᱤᱪ ᱨᱮ, ᱟᱫᱚ ᱱᱚᱝᱠᱟᱱ ᱰᱤᱵᱮᱴ ᱫᱚ ᱦᱩᱭᱩᱜ ᱜᱮᱭᱟ ᱟᱨ ᱦᱩᱭᱩᱜ ᱫᱚᱨᱠᱟᱨ᱾ ᱪᱮᱫᱟᱜ ᱥᱮ ᱡᱟᱵ ᱛᱟᱠ ᱠᱟᱛᱷᱟ ᱫᱮᱱᱮ ᱵᱟᱱᱟᱨ ᱥᱮᱫ ᱠᱷᱚᱱ ᱵᱟᱝ ᱨᱟᱠᱟᱵᱼᱟ, ᱛᱟᱵ ᱛᱟᱠ ᱥᱟᱞᱟ ᱵᱟᱪᱷᱟᱣ ᱠᱟᱛᱮ ᱵᱮᱥ ᱠᱟᱛᱷᱟ ᱥᱟᱢᱟᱝ ᱨᱮ ᱵᱟᱝ ᱥᱟᱞᱟ ᱵᱟᱪᱷᱟᱣ ᱥᱟᱯᱷᱟ ᱠᱟᱛᱮ ᱥᱟᱢᱟᱝᱚᱜᱼᱟ᱾ ᱟᱫᱚ ᱱᱚᱣᱟ ᱰᱤᱵᱮᱴ ᱠᱚᱜᱮ ᱢᱤᱫᱴᱮᱱ ᱱᱚᱝᱠᱟᱱ ᱢᱚᱠᱟ ᱠᱟᱱᱟ ᱡᱮ ᱰᱤᱵᱮᱴ ᱠᱟᱛᱮ ᱢᱟᱱᱮ ᱥᱟᱹᱦᱤ ᱠᱟᱛᱷᱟ ᱥᱟᱢᱱᱮ ᱦᱤᱡᱩᱜᱼᱟ᱾ ᱟᱫᱚ ᱱᱚᱣᱟ ᱠᱷᱚᱡ ᱜᱮ ᱢᱟᱱᱮ ᱡᱟᱦᱟᱸ ᱥᱚᱢᱟᱡᱽ ᱨᱮ ᱯᱚᱨᱤᱵᱚᱨᱛᱚᱱ ᱱᱤᱛᱚᱜ ᱵᱚ ᱠᱷᱚᱡᱽ ᱠᱟᱱᱟ, ᱱᱚᱣᱟ ᱨᱮᱭᱟᱜ ᱨᱟᱥᱛᱟ ᱟᱨᱦᱚᱸ ᱡᱷᱤᱡ ᱤᱫᱤᱜᱼᱟ, ᱥᱟᱹᱦᱤ ᱱᱮᱛᱟ ᱠᱚᱵᱚᱱ ᱩᱨᱩᱢ ᱤᱫᱤ ᱠᱚᱣᱟ᱾ ᱟᱫᱚ ᱱᱚᱜᱼᱚᱭ ᱜᱚᱢᱠᱮ ᱞᱟᱹᱭ ᱠᱮᱫ ᱛᱟᱵᱚᱱ ᱜᱮᱭᱟᱭ, ᱯᱟᱹᱨᱥᱤ ᱪᱮᱫ ᱞᱮᱠᱟᱛᱮ ᱡᱤᱛᱠᱟᱹᱨ ᱟᱠᱟᱱᱟ, ᱚᱱᱟ ᱦᱚᱸ ᱱᱚᱜᱼᱚᱭ ᱟᱵᱚ ᱴᱷᱮᱱ ᱠᱤᱛᱟᱹᱵ ᱢᱮᱱᱟᱜ ᱜᱮᱭᱟ᱾ ᱯᱟᱹᱨᱥᱤ ᱥᱟᱜᱟᱲ ᱜᱟᱹᱲᱤ ᱫᱚ ᱚᱠᱚᱭᱮ ᱟᱥᱮᱱ ᱞᱮᱜᱼᱟ, ᱥᱮ ᱨᱮᱞ ᱨᱳᱰ ᱪᱟᱠᱟ ᱡᱟᱢ ᱚᱠᱚᱭᱟᱜ ᱱᱮᱛᱨᱤᱛᱵ ᱨᱮ ᱦᱩᱭ ᱞᱮᱱᱟ, ᱥᱮ ᱚᱠᱚᱭ ᱠᱚ ᱱᱮᱛᱟ ᱥᱟᱞᱟᱜ ᱧᱟᱯᱟᱢ ᱠᱟᱛᱮ ᱪᱮᱫ ᱞᱮᱠᱟ ᱠᱟᱛᱮ ᱯᱟᱨᱞᱤᱭᱟᱢᱮᱱᱴ ᱨᱮ ᱜᱚᱞᱢᱟᱨᱟᱣ ᱞᱮᱱᱟ, ᱱᱚᱣᱟ ᱠᱚ ᱟᱹᱰᱤ ᱜᱟᱱ ᱮᱵᱷᱤᱰᱮᱱᱥ ᱟᱵᱚ ᱴᱷᱮᱱ ᱢᱮᱱᱟᱜᱼᱟ᱾ ᱱᱚᱣᱟ ᱠᱚ ᱟᱫᱷᱟᱨ ᱛᱤᱸᱜᱩ ᱠᱟᱛᱮ ᱱᱚᱣᱟ ᱠᱚ ᱰᱤᱵᱮᱴ ᱨᱮᱵᱚᱱ ᱟᱹᱜᱩᱭᱟ, ᱢᱮᱱᱠᱷᱟᱱ ᱫᱚ ᱵᱟᱹᱠᱤ ᱠᱚᱴᱷᱮᱡ ᱫᱚ ᱡᱟᱦᱟᱸ ᱞᱮᱠᱟᱱ ᱯᱨᱩᱯᱷ ᱯᱨᱚᱢᱟᱱ ᱱᱟᱦᱟᱜ ᱪᱮᱫ ᱦᱚᱸ ᱵᱟᱹᱱᱩᱜᱼᱟ᱾ ᱚᱱᱠᱟᱹ ᱜᱮ ᱱᱤᱛᱚᱜ ᱱᱚᱜᱼᱚᱭ ᱛᱟᱡᱟ ᱩᱫᱟᱦᱚᱨᱚᱱ, ᱦᱟᱱᱟ ᱥᱟᱞᱟᱜ ᱛᱮ ᱱᱚᱣᱟ ᱠᱚᱦᱚᱸ ᱡᱚᱲᱟᱣᱟᱜ ᱫᱚᱨᱠᱟᱨ, ᱡᱮ ᱱᱚᱜᱼᱚᱭ ᱱᱤᱛᱚᱜ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱚᱠᱚᱭ ᱱᱮᱛᱟ ᱠᱚ ᱞᱟᱹᱲᱦᱟᱹᱭ ᱠᱟᱱᱟ, ᱚᱠᱚᱭ ᱥᱚᱝᱜᱚᱴᱷᱚᱱ ᱠᱚ ᱞᱟᱹᱲᱦᱟᱹᱭ ᱠᱟᱱᱟ? ᱟᱫᱚ ᱚᱱᱠᱟ ᱢᱟ ᱵᱟᱠᱚ ᱧᱮᱞ ᱧᱟᱢᱚᱜ ᱠᱟᱱ ᱚᱠᱚᱭ ᱦᱚᱸ ᱱᱤᱛ ᱦᱟᱹᱵᱤᱡ᱾ ᱱᱚᱜᱼᱚᱭ ᱨᱮᱞ ᱨᱳᱰ ᱪᱟᱠᱟ ᱡᱟᱢ ᱫᱤᱥᱚᱢ ᱜᱚᱢᱠᱮ ᱥᱟᱞᱠᱷᱟᱱ ᱢᱩᱨᱢᱩ ᱱᱮᱛᱨᱤᱛᱵ ᱨᱮ ᱦᱩᱭᱩᱜ ᱠᱟᱱᱟ᱾ ᱟᱹᱰᱤ ᱱᱤᱛᱚᱜ ᱨᱮᱞᱤ, ᱢᱤᱴᱤᱝ, ᱥᱮᱢᱤᱱᱟᱨ ᱠᱚ ᱦᱩᱭᱩᱜ ᱠᱟᱱᱟ, ᱥᱟᱨᱱᱟ ᱫᱷᱚᱨᱚᱢ ᱠᱚᱞᱚᱢ ᱠᱳᱰ ᱪᱮᱫ ᱞᱮᱠᱟ ᱛᱮᱵᱚᱱ ᱧᱟᱢᱟ ᱚᱱᱟ ᱞᱟᱹᱜᱤᱫ ᱛᱮ᱾ ᱟᱨ ᱮᱴᱟᱜ ᱠᱚ ᱥᱚᱝᱜᱚᱴᱷᱚᱱ ᱛᱟᱦᱮᱸ ᱚᱠᱚᱭ ᱱᱮᱛᱟ ᱠᱚᱦᱚᱸ ᱚᱱᱠᱟ ᱢᱟ ᱵᱟᱠᱚ ᱧᱮᱞ ᱧᱟᱢᱚᱜ ᱠᱟᱱ ᱱᱤᱛᱚᱜ ᱢᱟ᱾ ᱟᱫᱚ ᱱᱟᱦᱟᱜ ᱱᱚᱣᱟ ᱡᱟᱦᱟᱸ ᱞᱮᱠᱟ ᱛᱮᱵᱚᱱ ᱡᱤᱛᱠᱟᱹᱨ ᱞᱮᱱᱠᱷᱟᱱ, ᱛᱟᱭᱚᱢ ᱛᱮᱫᱚ ᱠᱚ ᱢᱮᱱᱟ, "ᱦᱟᱹᱱᱤ ᱦᱚᱸᱭ ᱜᱚᱲᱚ ᱞᱮᱱᱟ, ᱱᱟᱹᱭ ᱦᱚᱸᱭ ᱜᱚᱲᱚ ᱞᱮᱱᱟ᱾" ᱱᱩᱭᱮ ᱦᱟᱹᱱᱠᱟᱹ ᱞᱮᱫᱟ, ᱱᱟᱹᱭᱮ ᱦᱟᱹᱱᱠᱟᱹ ᱞᱮᱫᱟ᱾ ᱞᱮᱠᱤᱱ ᱚᱱᱟ ᱠᱚᱫᱚ ᱠᱟᱹᱴᱤᱡ ᱠᱟᱹᱴᱤᱡ ᱥᱚᱝᱜᱚᱴᱷᱚᱱ, ᱚᱱᱟ ᱛᱟᱭᱚᱢ ᱛᱟᱭᱚᱢ ᱛᱮᱫᱚ ᱠᱚ ᱨᱚᱲ ᱵᱟᱲᱟᱭ ᱜᱮᱭᱟ ᱢᱤᱫ ᱵᱟᱨ᱾ ᱞᱮᱠᱤᱱ ᱱᱚᱜᱼᱚᱭ ᱯᱩᱨᱟᱹ ᱵᱷᱟᱨᱚᱛ ᱫᱤᱥᱚᱢ ᱨᱮ ᱢᱟᱱᱮ ᱯᱩᱨᱟᱹ ᱢᱳᱨᱪᱟ ᱫᱚ ᱚᱠᱚᱭ ᱥᱟᱢᱵᱲᱟᱣ ᱟᱠᱟᱫ, ᱚᱠᱚᱭᱟᱜ ᱱᱮᱛᱨᱤᱛᱵ ᱨᱮ ᱱᱤᱛᱚᱜ ᱞᱟᱲᱟᱣᱱᱟ ᱪᱟᱞᱟᱜ ᱠᱟᱱᱟ, ᱚᱱᱟᱜᱮ ᱢᱟᱨᱟᱝ ᱠᱟᱛᱷᱟ ᱫᱚ᱾ ᱟᱨ ᱚᱱᱠᱟ ᱜᱮ ᱱᱤᱛᱚᱜ ᱛᱟᱡᱟ ᱢᱟᱢᱞᱟ ᱡᱟᱦᱟᱸ ᱢᱮᱱᱟᱜᱼᱟ, ᱠᱩᱲᱢᱤ ᱠᱚ ᱟᱹᱫᱤᱵᱟᱹᱥᱤ ᱠᱚ ᱵᱮᱱᱟᱜ ᱞᱟᱹᱜᱤᱫᱚᱜ ᱠᱟᱱᱟ, ᱱᱚᱣᱟ ᱵᱤᱨᱳᱫᱷ ᱨᱮ ᱱᱤᱛᱚᱜ ᱚᱠᱚᱭ ᱛᱤᱸᱜᱩ ᱟᱠᱟᱱᱟᱭ? ᱚᱠᱚᱭ ᱴᱷᱮᱡ ᱦᱚᱸ ᱦᱤᱢᱢᱚᱛ ᱜᱮᱛᱚ ᱵᱟᱹᱱᱩᱜᱼᱟ, ᱥᱟᱦᱟᱥ ᱜᱮᱛᱚ ᱵᱟᱹᱱᱩᱜᱼᱟ ᱡᱮ ᱱᱚᱣᱟ ᱠᱟᱛᱷᱟ ᱠᱮᱴᱮᱡ ᱛᱮᱠᱚ ᱨᱚᱲ ᱫᱟᱲᱮᱭᱟᱜᱼᱟ᱾ ᱡᱟᱦᱟᱸᱭ ᱰᱤᱵᱮᱴ ᱨᱮᱠᱚ ᱦᱤᱡᱩᱜ ᱠᱟᱱᱟ, ᱩᱱᱠᱩ ᱦᱚᱸᱵᱚᱱ ᱠᱩᱞᱤ ᱠᱚᱣᱟ, ᱟᱯᱮ ᱪᱮᱫᱟᱜ ᱱᱚᱣᱟ ᱠᱮᱴᱮᱡ ᱛᱮ ᱵᱟᱯᱮ ᱨᱚᱲ ᱫᱟᱲᱮᱭᱟᱜ ᱠᱟᱱᱟ? ᱟᱨ ᱟᱥᱚᱞ ᱵᱟᱹᱭᱨᱤ ᱱᱚᱣᱟ ᱨᱮᱱ ᱫᱚ ᱚᱠᱚᱭ ᱠᱟᱱᱟ, ᱩᱱᱤ ᱦᱚᱸ ᱩᱠᱩᱨ ᱯᱮ ᱩᱨᱩᱢ ᱫᱟᱲᱮᱭᱟᱭ ᱠᱟᱱᱟ? मान लिया ᱱᱤᱛᱚᱜ ᱱᱚᱜᱼᱚᱭ 20 सितंबर से लेकर के 23 सितंबर तक ᱡᱟᱦᱟᱸ ᱠᱩᱲᱢᱤ ᱠᱚ ᱨᱮᱞ ᱠᱚ ᱨᱚᱠᱟᱣ ᱠᱮᱜᱼᱟ, ᱟᱫᱚ ᱚᱱᱟ ᱵᱤᱨᱳᱫᱷ ᱨᱮ ᱚᱠᱚᱭ ᱞᱤᱰᱟᱨ ᱠᱚᱦᱚᱸ ᱠᱮᱴᱮᱡ ᱟᱨ ᱥᱟᱦᱟᱥ ᱠᱟᱛᱮ ᱠᱟᱛᱷᱟ ᱵᱟᱠᱚ ᱨᱚᱲ ᱫᱟᱲᱮᱭᱟᱫᱟ᱾ ᱟᱫᱚ ᱱᱚᱜᱼᱚᱭ 23 ᱥᱤᱛᱚᱢᱵᱚᱨ ᱦᱤᱞᱳᱜ ᱜᱚᱢᱠᱮ ᱡᱟᱦᱟᱸ ᱯᱨᱮᱥ ᱠᱚᱱᱯᱷᱟᱨᱮᱱᱥ ᱠᱮᱫᱟᱭ, ᱚᱱᱟᱨᱮ ᱡᱟᱦᱟᱸ ᱠᱮᱴᱮᱡ ᱢᱟᱪᱷᱟ ᱠᱟᱛᱷᱟᱭ ᱫᱚᱦᱚ ᱠᱮᱫᱟ ᱡᱮ ᱱᱩᱠᱩ ᱫᱚ ᱟᱱᱫᱳᱞᱚᱱ ᱮᱫᱟ ᱠᱚ, ᱞᱮᱠᱤᱱ ᱱᱩᱠᱩ ᱵᱷᱳᱴ ᱨᱮᱭᱟᱜ ᱞᱟᱞᱚᱪ ᱛᱮ ᱡᱷᱟᱲᱠᱷᱚᱸᱰ ᱠᱷᱚᱡ ᱫᱚ ᱡᱮᱢᱮᱢ, ᱵᱟᱝᱜᱟᱞ ᱠᱷᱚᱡ ᱫᱚ ᱴᱤᱮᱢᱥᱤ ᱟᱨ ᱩᱲᱤᱥᱥᱟ ᱠᱷᱚᱡ ᱫᱚ ᱵᱤᱡᱮᱰᱤ, ᱱᱩᱠᱩ ᱡᱮ ᱞᱟᱞᱚᱪ ᱠᱚ ᱮᱢ ᱠᱟᱣᱟᱫ ᱠᱚᱣᱟ, ᱟᱯᱮ ᱟᱹᱫᱤᱵᱟᱹᱥᱤ ᱞᱮ ᱵᱮᱱᱟᱣ ᱯᱮᱭᱟ, ᱱᱚᱜᱼᱚ ᱱᱚᱣᱟ ᱠᱟᱨᱚᱱ ᱛᱮ ᱱᱩᱠᱩ ᱠᱚ ᱱᱤᱛᱚᱜ ᱠᱚ ᱥᱟᱦᱟᱥ ᱠᱚ ᱧᱟᱢ ᱟᱠᱟᱫᱟ ᱟᱨ ᱡᱳᱨ ᱛᱮᱠᱚ ᱟᱱᱫᱳᱞᱚᱱ ᱠᱟᱱᱟ᱾ ᱟᱫᱚ ᱱᱩᱠᱩ ᱫᱚ ᱵᱟᱠᱚ ᱵᱮᱱᱟᱣ ᱫᱟᱲᱮᱭᱟᱜᱼᱟ ᱟᱹᱫᱤᱵᱟᱹᱥᱤ, ᱚᱱᱟ ᱪᱮᱛᱟᱱ ᱨᱮᱦᱚᱸ ᱜᱚᱢᱠᱮ ᱟᱹᱰᱤ ᱞᱮᱠᱟᱱᱟᱜ ᱠᱟᱛᱷᱟᱭ ᱫᱚᱦᱚ ᱠᱮᱜᱼᱟ᱾ ᱛᱚᱵᱮ ᱩᱛᱟᱹᱨ ᱢᱤᱫ ᱵᱟᱨ ᱱᱮᱛᱟ ᱨᱚᱲ ᱨᱮᱭᱟᱜ ᱥᱟᱦᱟᱥ ᱦᱩᱭᱟᱜ ᱠᱚᱣᱟ ᱡᱮ ᱠᱤ ᱦᱮᱸ, ᱱᱩᱠᱩ ᱟᱹᱫᱤᱵᱟᱹᱥᱤ ᱵᱟᱠᱚ ᱵᱮᱱᱟᱜᱼᱟ᱾ ᱢᱮᱱᱠᱷᱟᱱ ᱱᱩᱠᱩ ᱠᱚ ᱱᱮᱛᱟ ᱜᱮ ᱞᱟᱦᱟ ᱫᱚ ᱪᱮᱫᱟᱜ ᱵᱟᱠᱚ ᱨᱚᱲ ᱫᱟᱲᱮᱭᱟᱜ ᱠᱟᱱ ᱛᱟᱦᱮᱱᱟ? ᱥᱚᱝᱜᱚᱴᱷᱚᱱ ᱨᱮᱱ ᱚᱠᱚᱭ ᱦᱚᱲ ᱦᱚᱸ ᱵᱟᱠᱚ ᱨᱚᱲ ᱫᱟᱲᱮᱭᱟᱜ ᱠᱟᱱ ᱛᱟᱦᱮᱱᱟ᱾ ᱟᱫᱚ ᱫᱤᱥᱚᱢ ᱜᱚᱢᱠᱮ ᱥᱟᱞᱠᱷᱟᱱ ᱢᱩᱨᱢᱩ ᱡᱟᱦᱟᱸᱭ ᱨᱚᱲ ᱠᱮᱫᱟᱭ, ᱤᱱᱟᱹ ᱛᱟᱭᱚᱢ ᱫᱚ ᱟᱹᱰᱤ ᱜᱟᱱ ᱠᱚ ᱨᱚᱲ ᱵᱟᱲᱟᱭᱮᱫ ᱜᱮᱭᱟ᱾ ᱞᱮᱠᱤᱱ ᱟᱫᱚ ᱩᱱᱠᱩ ᱪᱮᱫ ᱞᱮᱠᱟ ᱠᱚ ᱞᱟᱹᱲᱦᱟᱹᱭ ᱠᱟᱱᱟ ᱩᱱᱠᱩᱣᱟᱜ ᱵᱤᱨᱳᱫᱷ ᱨᱮ, ᱟᱨ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱱᱮᱛᱨᱤᱛᱵ ᱨᱮ ᱟᱵᱚ ᱪᱮᱫ ᱞᱮᱠᱟ ᱵᱚ ᱞᱟᱹᱲᱦᱟᱹᱭ ᱠᱟᱱᱟ, ᱚᱱᱟ ᱨᱮᱦᱚᱸ ᱚᱱᱛᱚᱨ ᱢᱮᱱᱟᱜᱼᱟ᱾ ᱟᱵᱚ ᱫᱚ ᱡᱟᱦᱟᱸᱭ ᱩᱱᱠᱩ ᱚᱠᱥᱤᱡᱮᱱ ᱮ ᱮᱢᱟ ᱠᱚ ᱠᱟᱱᱟ, ᱩᱱᱠᱩ ᱵᱚᱱ ᱛᱩᱞᱩᱡ ᱵᱚᱱ ᱞᱟᱹᱲᱦᱟᱹᱭ ᱠᱟᱱᱟ᱾ ᱟᱨ ᱩᱱᱠᱩ ᱫᱚ ᱠᱩᱲᱢᱤ ᱵᱤᱨᱳᱫᱷ ᱨᱮ ᱥᱤᱨᱤᱯ ᱠᱚ ᱨᱚᱲ ᱮᱫᱟ᱾ ᱚᱠᱚᱭ ᱱᱚᱣᱟ ᱨᱮ ᱚᱠᱥᱤᱡᱮᱱ ᱮ ᱮᱢᱟ ᱟᱠᱚ ᱠᱟᱱᱟ? ᱚᱠᱚᱭ ᱥᱟᱯᱳᱨᱴ ᱟᱠᱟᱫ ᱠᱚᱣᱟᱭ ᱵᱷᱤᱛᱟᱹᱨ ᱠᱷᱚᱱ, ᱚᱱᱟ ᱠᱚ ᱠᱟᱛᱷᱟ ᱫᱚ ᱩᱱᱠᱩ ᱫᱚ ᱵᱟᱠᱚ ᱨᱚᱲ ᱫᱟᱲᱮᱭᱟᱜ ᱠᱟᱱᱟ᱾ ᱟᱫᱚ ᱜᱚᱢᱠᱮ ᱡᱟᱦᱟᱸ ᱠᱟᱛᱷᱟᱭ ᱨᱚᱲ ᱮᱫᱟ, ᱱᱩᱭ ᱫᱚ ᱡᱟᱦᱟᱸ ᱠᱟᱛᱷᱟᱭ ᱥᱩᱨᱩ ᱠᱮᱫᱟ, ᱚᱱᱟ ᱢᱩᱠᱟᱢ ᱦᱟᱹᱵᱤᱡ ᱥᱮᱴᱮᱨ ᱞᱮᱠᱟᱱ ᱠᱟᱛᱷᱟᱭ ᱨᱚᱲ ᱠᱟᱱᱟ᱾ ᱟᱨ ᱩᱱᱠᱩ ᱠᱚᱫᱚ ᱠᱷᱟᱹᱞᱤ ᱠᱚ ᱢᱮᱱᱫᱟ, ᱠᱩᱲᱢᱤ ᱠᱚ ᱟᱹᱫᱤᱵᱟᱹᱥᱤ ᱵᱟᱵᱚᱱ ᱵᱮᱱᱟᱣ ᱦᱚᱪᱚ ᱟᱠᱚᱣᱟ, ᱫᱮᱱ ᱵᱚᱱ ᱡᱩᱢᱤᱫᱚᱜᱼᱟ᱾ ᱟᱢ ᱡᱩᱢᱤᱫᱚᱜ ᱛᱮᱫᱚ ᱩᱱᱠᱩ ᱫᱚ ᱟᱹᱰᱤ ᱠᱚ ᱞᱟᱦᱟᱜᱼᱟ᱾ ᱩᱱᱠᱩ ᱫᱚᱠᱚ ᱡᱩᱢᱤᱫ ᱪᱩᱠᱟᱹᱣ ᱠᱟᱱᱟ, ᱴᱟᱠᱟ ᱯᱚᱭᱥᱟ ᱠᱚ ᱪᱟᱸᱫᱟ ᱠᱟᱱᱟ, ᱨᱮᱞ ᱨᱳᱰ ᱪᱟᱠᱟ ᱠᱚ ᱡᱟᱢ ᱮᱫᱟ᱾ ᱞᱮᱠᱤᱱ ᱚᱠᱟ ᱞᱮᱠᱟᱛᱮ ᱩᱱᱠᱩᱢ ᱯᱟᱹᱰᱩ ᱠᱚᱣᱟ, ᱚᱱᱟ ᱩᱯᱟᱹᱭ ᱢᱟ ᱟᱢ ᱴᱷᱮᱱ ᱢᱟ ᱵᱟᱹᱱᱩᱜ᱾ ᱟᱢ ᱢᱟ ᱱᱤᱛᱚᱜ ᱡᱩᱢᱤᱫ ᱨᱮᱭᱟᱜ ᱮᱢ ᱜᱟᱞᱢᱟᱨᱟᱜ ᱠᱟᱱᱟ᱾ ᱟᱢ ᱡᱩᱢᱤᱫ ᱠᱟᱛᱮ ᱱᱟᱦᱟᱜ ᱪᱮᱫ ᱮᱢ ᱪᱤᱠᱟᱹᱭᱟ, ᱚᱱᱟ ᱦᱚᱸ ᱵᱟᱢ ᱵᱟᱲᱟᱭᱟ᱾ ᱟᱫᱚ ᱚᱱᱮ ᱚᱱᱠᱟ ᱵᱟᱹᱠᱤ ᱠᱚ ᱥᱚᱝᱜᱚᱴᱷᱚᱱ ᱫᱚ ᱦᱤᱱᱟᱹ ᱱᱤᱭᱟᱹ ᱠᱚ ᱨᱚᱲᱟ, ᱞᱮᱠᱤᱱ ᱩᱱᱠᱩ ᱴᱷᱮᱱ ᱛᱟᱨᱠᱤᱠ ᱡᱚᱵᱟᱵ ᱫᱚ ᱵᱟᱹᱱᱩᱜᱼᱟ ᱡᱮ ᱪᱮᱫ ᱞᱮᱠᱟᱛᱮ ᱱᱩᱠᱩ ᱵᱚᱱ ᱯᱟᱹᱰᱩ ᱠᱚᱣᱟ, ᱪᱮᱫ ᱞᱮᱠᱟᱛᱮ ᱵᱚᱱ ᱨᱚᱠᱟᱣ ᱫᱟᱲᱮᱭᱟᱠᱚᱣᱟ, ᱟᱨ ᱪᱮᱫ ᱞᱮᱠᱟᱛᱮ ᱟᱹᱫᱤᱵᱟᱹᱥᱤ ᱥᱚᱢᱟᱡᱽ ᱵᱚᱱ ᱵᱟᱧᱪᱟᱣ ᱫᱟᱲᱮᱭᱟᱜᱼᱟ᱾ ᱟᱫᱚ ᱚᱱᱟᱛᱮ ᱟᱞᱛᱩ ᱯᱷᱟᱞᱛᱩ ᱠᱟᱛᱷᱟ ᱩᱱᱠᱩ ᱴᱷᱮᱱ ᱫᱚ ᱛᱟᱦᱮᱱ ᱜᱮᱭᱟ᱾ ᱟᱨ ᱪᱩᱸᱠᱤ ᱟᱵᱚᱨᱮᱱ ᱵᱤᱨᱳᱫᱷᱤ ᱠᱟᱱᱟ ᱠᱚ, ᱩᱱᱠᱩ ᱫᱚ ᱡᱟᱦᱟᱸᱭ ᱠᱚ ᱵᱤᱨᱳᱫᱷ ᱠᱟᱱᱟ ᱱᱤᱛᱚᱜ, ᱩᱱᱠᱩ ᱠᱚᱫᱚ ᱯᱩᱨᱟᱹᱯᱩᱨᱤ ᱵᱚᱱ ᱧᱮᱞ ᱧᱟᱢ ᱟᱠᱟᱫ ᱠᱚᱣᱟ᱾ ᱟᱥᱮᱠᱟ, ᱢᱟᱹᱡᱷᱤ ᱢᱚᱦᱚᱞ, ᱨᱟᱭᱴᱟᱨ ᱮᱥᱳᱥᱤᱭᱮᱥᱚᱱ ᱟᱨ ᱯᱟᱨᱴᱤ ᱞᱮᱠᱟ ᱛᱮᱫᱚ ᱡᱮᱢᱮᱢ᱾ ᱱᱩᱜᱼᱩ ᱱᱩᱠᱩ ᱜᱮ ᱠᱷᱩᱞ ᱠᱟᱛᱮ ᱵᱤᱨᱳᱫᱷ ᱨᱮᱠᱚ ᱦᱤᱡᱩᱜ ᱠᱟᱱᱟ᱾ ᱡᱟᱦᱟᱸ ᱛᱤᱱᱟᱹᱜ ᱥᱟᱪᱪᱟᱭ ᱠᱟᱛᱷᱟ, ᱩᱱᱠᱩ ᱫᱚ ᱩᱠᱩᱭ ᱨᱮᱭᱟᱜ ᱯᱨᱚᱭᱟᱥ ᱨᱮᱠᱚ ᱛᱟᱦᱮᱱ ᱠᱟᱱᱟ᱾ ᱱᱚᱜᱼᱚᱭ ᱱᱤᱛᱚᱜ ᱠᱩᱲᱢᱤ ᱟᱹᱫᱤᱵᱟᱹᱥᱤ ᱵᱮᱱᱟᱜ ᱠᱚ ᱢᱮᱱ ᱮᱫᱟ, ᱟᱨ ᱱᱚᱣᱟ ᱨᱮ ᱡᱮᱢᱮᱢ ᱯᱟᱨᱴᱤ ᱯᱩᱨᱟᱹ ᱥᱟᱯᱳᱨᱴ ᱨᱮ ᱢᱮᱱᱟᱭᱟ᱾ ᱟᱫᱚ ᱱᱤᱛᱚᱜ ᱡᱟᱦᱟᱸ ᱟᱥᱮᱠᱟ ᱢᱮᱱᱟᱭ, ᱢᱟᱹᱡᱷᱤ ᱢᱚᱦᱚᱞ ᱢᱮᱱᱟᱭ, ᱪᱟᱦᱮ ᱨᱟᱭᱴᱟᱨ ᱮᱥᱳᱥᱤᱭᱮᱥᱚᱱ ᱢᱮᱱᱟᱭ, ᱱᱩᱠᱩ ᱦᱚᱸ ᱪᱮᱫᱟᱜ ᱠᱷᱩᱞ ᱠᱟᱛᱮ ᱵᱟᱠᱚ ᱨᱚᱲ ᱫᱟᱲᱮᱭᱟᱜ ᱠᱟᱱᱟ ᱡᱮ ᱠᱩᱲᱢᱤ ᱫᱚ ᱟᱹᱫᱤᱵᱟᱹᱥᱤ ᱵᱟᱵᱚᱱ ᱵᱮᱱᱟᱣ ᱦᱚᱪᱚ ᱟᱠᱚᱣᱟ, ᱱᱩᱠᱩ ᱠᱚ ᱵᱮᱱᱟᱣ ᱞᱮᱱᱠᱷᱟᱱ ᱟᱹᱫᱤᱵᱟᱹᱥᱤ ᱥᱚᱢᱟᱡᱽ ᱜᱚᱡ ᱩᱛᱟᱹᱨᱚᱜᱼᱟ, ᱟᱨ ᱱᱩᱠᱩ ᱡᱟᱦᱟᱸᱭ ᱥᱟᱯᱳᱨᱴ ᱟᱠᱟᱫ ᱠᱚᱣᱟᱭ ᱩᱱᱤ ᱦᱚᱸᱵᱚᱱ ᱵᱤᱨᱳᱫᱷᱮᱭᱟ, ᱱᱚᱣᱟ ᱠᱟᱛᱷᱟ ᱩᱠᱩᱨ ᱩᱱᱠᱩ ᱦᱚᱸᱠᱚ ᱨᱚᱲ ᱫᱟᱲᱮᱭᱟᱜ ᱠᱟᱱᱟ? ᱟᱫᱚ ᱩᱱᱠᱩ ᱫᱚ ᱢᱤᱫ ᱦᱤᱥᱟᱹᱵ ᱫᱚ ᱟᱸᱫᱷ ᱵᱷᱚᱠᱛ ᱞᱮᱠᱟ ᱠᱟᱱᱟ ᱠᱚ, ᱡᱟᱦᱟᱸᱴᱟᱜ ᱥᱟᱹᱦᱤ ᱪᱤᱡᱽ ᱦᱚᱸ ᱧᱮᱞ ᱠᱟᱛᱮ ᱨᱮᱦᱚᱸ ᱵᱟᱠᱚ ᱨᱚᱲ ᱫᱟᱲᱮᱭᱟᱜᱼᱟ᱾ ᱟᱫᱚ ᱱᱚᱜᱼᱚ ᱱᱚᱝᱠᱟᱱ ᱠᱟᱛᱷᱟ ᱠᱟᱱᱟ, ᱚᱱᱟ ᱠᱷᱟᱹᱛᱤᱨ ᱛᱮ ᱱᱚᱝᱠᱟᱱᱟᱜ ᱰᱤᱵᱮᱴ ᱠᱚᱫᱚ ᱦᱤᱡᱩᱜ ᱜᱮᱭᱟ, ᱞᱮᱠᱤᱱ ᱩᱱᱠᱩ ᱴᱷᱮᱱ ᱯᱨᱩᱯᱷ ᱯᱨᱚᱢᱟᱱ ᱠᱚᱫᱚ ᱪᱮᱫ ᱦᱚᱸ ᱵᱟᱝ ᱛᱟᱦᱮᱱᱟ᱾ ᱱᱩᱠᱩ ᱫᱚ ᱟᱹᱣᱲᱤ ᱜᱮᱠᱚ ᱨᱚᱲ ᱠᱟᱜᱼᱟ ᱟᱨ ᱜᱩᱞ ᱵᱟᱲᱟ ᱠᱟᱛᱮ ᱟᱢᱟᱜ ᱠᱟᱛᱷᱟ ᱫᱟᱵᱟᱣ ᱨᱮᱭᱟᱜ ᱠᱚ ᱯᱨᱚᱭᱟᱥᱟ, ᱞᱮᱠᱤᱱ ᱚᱱᱟ ᱫᱚ ᱵᱟᱝ ᱫᱟᱵᱟᱜᱼᱟ᱾ ᱥᱟᱪᱟᱭ ᱫᱚ ᱥᱟᱢᱱᱮ ᱦᱤᱡᱩᱜ ᱜᱮᱭᱟ᱾ ᱟᱵᱚ ᱴᱷᱮᱱ ᱟᱹᱰᱤ ᱜᱟᱱ ᱮᱵᱷᱤᱰᱮᱱᱥ ᱢᱮᱱᱟᱜᱼᱟ, ᱟᱨ ᱟᱵᱚ ᱴᱷᱮᱱ ᱥᱟᱹᱦᱤ ᱞᱤᱰᱟᱨ ᱢᱮᱱᱟᱭᱟ, ᱥᱟᱹᱦᱤ ᱵᱤᱪᱟᱹᱨ ᱢᱮᱱᱟᱜᱼᱟ, ᱥᱟᱹᱦᱤ ᱱᱮᱛᱨᱤᱛᱵᱠᱟᱨᱛᱟ ᱦᱮᱱᱟᱭᱟ᱾ ᱚᱱᱟ ᱠᱷᱟᱹᱛᱤᱨ ᱛᱮ ᱡᱤᱛᱠᱟᱹᱨᱚᱜ ᱜᱮᱭᱟᱵᱚᱱ᱾ ᱡᱟᱦᱟᱸ ᱛᱤᱱᱟᱹᱜ ᱠᱚ ᱫᱟᱵᱟᱣ, ᱛᱤᱱᱟᱹᱜ ᱫᱤᱱ ᱠᱚ ᱫᱟᱵᱟᱣ ᱫᱟᱲᱮᱭᱟᱜᱼᱟ? ᱵᱟᱠᱚ ᱫᱟᱵᱟᱣ ᱫᱟᱲᱮᱭᱟᱜᱼᱟ᱾ ᱟᱫᱚ ᱢᱟ ᱤᱱᱟᱹᱜ ᱠᱚ ᱞᱟᱹᱭ ᱵᱟᱲᱟ ᱠᱟᱛᱮ ᱜᱮ ᱠᱟᱛᱷᱟᱧ ᱢᱩᱪᱟᱹᱫ ᱮᱫᱟ᱾ ᱡᱚᱛᱚ ᱠᱚᱜᱮ ᱡᱚᱦᱟᱨ᱾ ᱦᱚᱸ, ᱫᱮᱣᱱᱟᱨᱟᱭᱚᱱ ᱜᱚᱢᱠᱮ, ᱟᱹᱰᱤ ᱟᱹᱰᱤ ᱥᱟᱨᱦᱟᱣ ᱢᱟ᱾ ᱟᱹᱰᱤᱜᱟᱱ ᱠᱟᱛᱷᱟ ᱵᱤᱪᱟᱹᱨ ᱠᱚᱢ ᱞᱟᱹᱭ ᱠᱮᱜᱼᱟ᱾ ᱢᱟᱥᱮ ᱟᱨᱦᱚᱸ ᱚᱱᱠᱟᱜᱮ ᱟᱵᱚ ᱵᱤᱪᱟᱹᱨ ᱟᱨ ᱨᱤᱯᱳᱨᱴ ᱠᱚᱦᱚᱸ ᱮᱢ ᱯᱮ᱾ ᱟᱨ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱤᱧ ᱵᱤᱪᱟᱹᱨ ᱠᱟᱛᱷᱟ ᱢᱤᱫ ᱵᱟᱨᱭᱟ ᱟᱯᱮ ᱴᱷᱮᱱ ᱫᱚᱦᱚ ᱥᱟᱱᱟᱧᱟ᱾ ᱛᱮᱦᱮᱧ ᱯᱷᱮᱥᱵᱩᱠ ᱨᱮ ᱤᱧ ᱢᱤᱫᱴᱟᱝ ᱵᱤᱪᱟᱹᱨ ᱞᱟᱹᱜᱤᱫ ᱠᱟᱛᱷᱟᱧ ᱚᱞ ᱟᱠᱟᱫᱼᱟ᱾ ᱚᱱᱟ ᱫᱚ ᱱᱚᱣᱟ ᱜᱮ ᱡᱮ ᱟᱹᱫᱤᱵᱟᱹᱥᱤ ᱛᱟᱞᱟᱨᱮ ᱥᱟᱸᱜᱮ ᱥᱟᱱᱛᱟᱞ ᱫᱚ ᱯᱚᱞᱤᱴᱤᱠᱟᱞᱤ JMM ᱥᱟᱞᱟᱜ ᱠᱚ ᱦᱟᱹᱢᱵᱩᱫ ᱟᱠᱟᱱᱟ ᱟᱨ ᱥᱳᱥᱟᱞᱤ ᱫᱚ ᱢᱟᱹᱡᱷᱤ ᱯᱟᱨᱜᱟᱱᱟ ᱵᱮᱵᱚᱥᱛᱷᱟ ᱥᱟᱞᱟᱜ ᱠᱚ ᱛᱚᱞ ᱟᱠᱟᱱᱟ᱾ ᱱᱚᱣᱟ ᱠᱟᱛᱷᱟ ᱵᱩᱡᱷᱟᱹᱣ ᱯᱮ᱾ ᱨᱟᱡᱽᱱᱤᱛᱤᱠ ᱨᱩᱯ ᱥᱟᱞᱟᱜ ᱫᱚ JMM ᱟᱨ ᱥᱟᱢᱟᱡᱤᱠ ᱨᱩᱯ ᱛᱮᱫᱚ ᱢᱟᱹᱡᱷᱤ ᱯᱟᱨᱜᱟᱱᱟ ᱵᱮᱵᱚᱥᱛᱷᱟ᱾ ᱟᱨ ᱱᱚᱣᱟ ᱵᱟᱱᱟᱨ ᱵᱮᱵᱚᱥᱛᱷᱟ ᱨᱮᱜᱮ ᱨᱟᱡᱽᱱᱤᱛᱤᱠ ᱟᱨ ᱥᱟᱢᱟᱡᱤᱠ ᱮᱡᱮᱱᱰᱟ ᱫᱚ ᱵᱟᱹᱱᱩᱜᱼᱟ᱾ ᱮᱡᱮᱱᱰᱟ ᱫᱚ ᱪᱮᱫ? ᱦᱟᱥᱟ ᱵᱷᱟᱥᱟ, ᱡᱟᱹᱛᱤ ᱫᱷᱚᱨᱚᱢ, ᱤᱡᱽᱡᱚᱛ ᱟᱵᱟᱫᱤ, ᱨᱳᱡᱽᱜᱟᱨ, ᱪᱟᱥᱵᱟᱥ ᱵᱚ ᱵᱟᱧᱪᱟᱣᱟ᱾ JMM ᱨᱮᱭᱟᱜ ᱨᱟᱡᱽᱱᱤᱛᱤᱠ ᱥᱚᱝᱜᱚᱴᱷᱚᱱ ᱨᱮᱦᱚᱸ ᱟᱨ ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱥᱟᱢᱟᱡᱤᱠ ᱥᱚᱝᱜᱚᱴᱷᱚᱱ ᱨᱮᱦᱚᱸ, ᱵᱟᱱᱟᱨ ᱴᱷᱮᱱ ᱜᱮ ᱦᱟᱥᱟ ᱵᱷᱟᱥᱟ, ᱡᱟᱹᱛᱤ ᱫᱷᱚᱨᱚᱢ, ᱨᱳᱡᱽᱜᱟᱨ ᱵᱚ ᱵᱟᱧᱪᱟᱣᱟ, ᱚᱱᱟ ᱠᱟᱛᱷᱟ ᱜᱮ ᱵᱟᱹᱱᱩᱜᱼᱟ, ᱚᱱᱟ ᱵᱤᱪᱟᱹᱨ ᱜᱮ ᱵᱟᱭ ᱦᱩᱭᱩᱜ ᱠᱟᱱᱟ᱾ ᱤᱱᱟᱹ ᱠᱷᱟᱱ ᱱᱤᱛ ᱠᱩᱬᱵᱤ ᱠᱚ ᱟᱹᱫᱤᱵᱟᱹᱥᱤ, ᱪᱮ ᱛᱮᱞᱤ ᱵᱟᱹᱱᱤᱭᱟᱹ ᱜᱟᱹᱲ ᱠᱚ ᱟᱹᱫᱤᱵᱟᱹᱥᱤ, ᱱᱩᱠᱩ ᱫᱚ ᱪᱮᱫ ᱦᱚᱸ ᱵᱟᱠᱚ ᱢᱮᱱᱟ᱾ ᱠᱟᱨᱚᱱ ᱫᱚ ᱯᱚᱞᱤᱴᱤᱠᱟᱞ ᱯᱟᱨᱴᱤ ᱞᱮᱠᱟᱛᱮ JMM ᱟᱨ ᱚᱱᱟ ᱥᱟᱞᱟᱜ ᱡᱟᱦᱟᱸ ᱜᱮ ᱟᱹᱭᱩᱨᱤᱭᱟᱹ ᱠᱟᱹᱢᱤᱭᱟᱹ ᱠᱚ ᱢᱮᱱᱟᱜ ᱠᱚᱣᱟ, ᱤᱧᱟᱹᱜ ᱵᱤᱪᱟᱹᱨ ᱛᱮ ᱥᱟᱸᱜᱮ ᱱᱩᱠᱩ ᱫᱚ ᱚᱞ ᱯᱟᱲᱦᱟᱣ ᱦᱚᱲ ᱠᱚ ᱵᱟᱝ ᱠᱟᱱᱟ᱾ ᱨᱟᱡᱽᱱᱤᱛᱤ ᱢᱟᱱᱮ ᱦᱚᱸ ᱵᱟᱠᱚ ᱵᱟᱰᱟᱭᱟ᱾ ᱦᱟᱥᱟ ᱵᱷᱟᱥᱟ, ᱡᱟᱹᱛᱤ ᱫᱷᱚᱨᱚᱢ, ᱨᱳᱡᱽᱜᱟᱨ ᱪᱮᱫ ᱞᱮᱠᱟᱨᱮ ᱵᱟᱧᱪᱟᱜ, ᱚᱱᱟ ᱦᱚᱸ ᱵᱟᱠᱚ ᱵᱟᱰᱟᱭᱟ᱾ ᱟᱨ ᱥᱟᱢᱟᱡᱤᱠ ᱵᱮᱵᱚᱥᱛᱷᱟ, ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ ᱛᱟᱵᱚ, ᱱᱚᱰᱮ ᱢᱟ ᱛᱟᱹᱦᱩ ᱢᱟᱱᱮ ᱵᱟᱝ ᱚᱞ ᱯᱟᱲᱦᱟᱣ ᱦᱚᱲ ᱥᱟᱸᱜᱮ ᱢᱮᱱᱟᱜ ᱠᱚᱣᱟ᱾ ᱢᱟᱛᱟᱞ ᱠᱚ, ᱵᱩᱞᱩᱜ ᱠᱚ, ᱥᱚᱝᱵᱤᱫᱷᱟᱱ ᱠᱟᱹᱱᱩᱱ, ᱫᱮᱥ ᱫᱩᱱᱤᱭᱟᱹ ᱪᱮᱫ ᱦᱚᱸ ᱵᱟᱠᱚ ᱵᱟᱰᱟᱭᱟ᱾ ᱠᱩᱬᱵᱤ ᱟᱹᱫᱤᱵᱟᱹᱥᱤ ᱞᱮᱱᱠᱷᱟᱱ ᱪᱮᱫ ᱦᱩᱭᱩᱜᱼᱟ ᱵᱟᱭ ᱦᱩᱭᱩᱜᱼᱟ, ᱩᱱᱤ ᱫᱚ ᱵᱤᱪᱟᱹᱨ ᱜᱮ ᱵᱟᱭ ᱫᱟᱲᱮᱭᱟᱜᱼᱟ᱾ ᱟᱫᱚ ᱵᱟᱱᱟᱨ ᱴᱷᱮᱱ, ᱯᱚᱞᱤᱴᱤᱠᱮᱞ ᱦᱚᱸ ᱥᱳᱥᱟᱞ ᱦᱚᱸ ᱧᱩᱛ ᱜᱮᱭᱟ᱾ ᱤᱱᱟᱹᱠᱷᱟᱱ ᱥᱟᱱᱛᱟᱲ ᱫᱚ ᱟᱹᱫᱤᱵᱟᱹᱥᱤ ᱛᱟᱞᱟᱨᱮ ᱪᱮᱫ ᱠᱚ ᱪᱮᱠᱟᱭᱟ? ᱢᱤᱫᱴᱟᱝ ᱦᱚᱨ ᱫᱚ ᱦᱩᱱᱟᱹᱝ ᱢᱮᱱᱟᱜᱼᱟ ᱡᱮ ᱪᱮᱛᱟᱱ ᱟᱨ ᱞᱟᱛᱟᱨ, ᱢᱟᱱᱮ ᱯᱚᱞᱤᱴᱤᱠᱮᱞ ᱫᱚ ᱥᱮᱨᱢᱟ ᱨᱮᱭᱟᱜ ᱫᱟᱲᱮ ᱟᱨ ᱥᱟᱢᱟᱡᱤᱠ ᱫᱚ ᱟᱹᱛᱩ ᱫᱤᱥᱚᱢ ᱨᱮᱭᱟᱜ ᱫᱟᱲᱮ᱾ ᱱᱚᱣᱟ ᱛᱟᱞᱟᱨᱮ ᱟᱵᱚᱨᱮᱱ ᱟᱹᱰᱤ ᱥᱟᱸᱜᱮ ᱚᱞ ᱯᱟᱲᱦᱟᱣ ᱦᱚᱲ ᱢᱮᱱᱟᱜ ᱠᱚᱣᱟ, ᱱᱚᱠᱨᱤ ᱪᱟᱹᱠᱨᱤ ᱦᱚᱲ ᱢᱮᱱᱟᱜ ᱠᱚᱣᱟ, ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ, ᱩᱠᱤᱞ ᱠᱚ ᱢᱮᱱᱟᱜ ᱠᱚᱣᱟ᱾ ᱟᱫᱚ ᱱᱩᱠᱩ ᱫᱚ ᱱᱟ ᱪᱮᱛᱟᱱ ᱥᱟᱞᱟᱜ ᱥᱚᱢᱵᱚᱱᱫᱷ, ᱱᱟ ᱞᱟᱛᱟᱨ ᱥᱟᱞᱟᱜ ᱥᱚᱢᱵᱚᱱᱫᱷ, ᱱᱩᱠᱩᱣᱟᱜ ᱥᱚᱢᱵᱚᱱᱫᱷ ᱫᱚ ᱞᱟᱡ ᱟᱨ ᱱᱚᱣᱟ ᱫᱚ ᱯᱩᱥᱴᱟᱹᱣ ᱠᱟᱛᱷᱟ ᱠᱟᱱᱟ ᱡᱮ ᱟᱵᱚ ᱫᱚ ᱜᱚᱡ ᱴᱷᱤᱠ ᱟᱠᱟᱱᱟ ᱵᱚ, ᱜᱩᱡᱩᱜ ᱦᱚᱨ ᱥᱮᱫ ᱜᱮᱵᱚ ᱛᱟᱲᱟᱢᱮᱫ ᱠᱟᱱᱟ᱾ ᱠᱟᱛᱷᱟ ᱟᱯᱮ ᱥᱟᱢᱟᱝ ᱨᱮ ᱯᱷᱮᱥᱵᱩᱠ ᱨᱮ ᱵᱤᱪᱟᱹᱨ ᱟᱠᱟᱨ ᱛᱮ ᱛᱮᱦᱮᱧ ᱤᱧ ᱚᱞ ᱟᱠᱟᱫ᱾ ᱟᱹᱰᱤ ᱜᱟᱱ ᱦᱚᱲ ᱚᱱᱟᱨᱮ ᱠᱚᱢᱮᱱᱴᱥ ᱠᱚᱠᱚ ᱮᱢ ᱟᱠᱟᱫᱼᱟ᱾ ᱫᱚᱥᱟᱨ ᱵᱤᱪᱟᱹᱨ ᱫᱚ ᱜᱷᱟᱴᱥᱤᱞᱟᱹ 9 ᱛᱟᱹᱨᱤᱠᱷ, ᱢᱟᱱᱮ ᱦᱚᱞᱟ, ᱜᱷᱟᱴᱥᱤᱞᱟᱹ ᱥᱟᱵ ᱰᱤᱵᱷᱤᱡᱚᱱ ᱨᱮᱭᱟᱜ ᱟᱹᱭᱩᱨᱤᱭᱟᱹ ᱠᱚᱣᱟᱜ ᱜᱟᱞᱢᱟᱨᱟᱣ ᱛᱟᱦᱮᱸ ᱠᱟᱱᱟ᱾ ᱟᱫᱚ ᱚᱸᱰᱮ ᱠᱤᱪᱷᱩ ᱜᱟᱱ ᱭᱩᱛᱷ ᱮᱱᱰ ᱥᱴᱩᱰᱮᱱᱴᱥ ᱠᱚ ᱦᱮᱡ ᱞᱮᱱᱟ ᱪᱟᱠᱩᱞᱤᱭᱟᱹ ᱵᱞᱚᱠ ᱠᱷᱚᱡ᱾ ᱛᱚ ᱩᱱᱠᱩ ᱥᱟᱞᱟᱜ ᱜᱟᱞᱢᱟᱨᱟᱣ ᱠᱮᱜᱼᱟ ᱟᱨ ᱢᱤᱫᱴᱟᱝ ᱯᱷᱮᱥᱞᱟ ᱠᱮᱜᱼᱟ ᱡᱮ 15 ᱛᱟᱹᱨᱤᱠᱷ ᱦᱤᱡᱩᱜ ᱠᱟᱱ ᱥᱚᱱᱤᱵᱟᱨ ᱪᱟᱠᱩᱞᱤᱭᱟᱹ ᱵᱞᱚᱠ ᱥᱮᱫ ᱨᱮᱜᱮ ᱢᱤᱫᱴᱟᱝ ᱟᱹᱛᱩ ᱨᱮ ᱩᱱᱠᱩ ᱱᱟᱦᱟᱜ ᱢᱤᱴᱤᱝ ᱠᱚ ᱥᱟᱯᱲᱟᱣᱟ᱾ ᱟᱨ ᱠᱟᱛᱷᱟ ᱫᱚ ᱱᱚᱣᱟ ᱞᱟᱹᱭᱟᱫ ᱠᱚᱣᱟ ᱡᱮ ᱠᱩᱬᱵᱤ ᱠᱚ ᱟᱹᱫᱤᱵᱟᱹᱥᱤ ᱞᱮᱱᱠᱷᱟᱱ ᱟᱵᱚ ᱫᱚᱵᱚ ᱜᱩᱡᱩᱜᱼᱟ, ᱠᱚ ᱡᱚᱢ ᱵᱚᱣᱟ᱾ ᱱᱚᱣᱟ ᱠᱟᱛᱷᱟ ᱠᱚ ᱡᱟᱛᱮ ᱞᱟᱹᱭ ᱟᱠᱚ ᱯᱮ ᱟᱹᱛᱩ ᱟᱹᱛᱩ ᱨᱮ, ᱟᱨ ᱞᱟᱹᱭ ᱟᱠᱚ ᱯᱮ ᱱᱚᱣᱟ ᱨᱮᱭᱟᱜ ᱨᱟᱱ ᱟᱹᱜᱩ ᱠᱟᱛᱮ ᱟᱵᱚᱭᱤᱡ ᱫᱤᱥᱚᱢ ᱜᱚᱢᱠᱮ ᱦᱤᱡᱩᱜᱼᱟ 15 ᱛᱟᱹᱨᱤᱠᱷ ᱥᱚᱱᱤᱵᱟᱨ 11 ᱵᱟᱡᱮ, ᱟᱨᱮ ᱞᱟᱹᱭ ᱟᱵᱚᱣᱟ ᱚᱠᱚᱭ ᱠᱚ ᱵᱟᱧᱪᱟᱜ ᱥᱟᱱᱟᱭᱮᱫ ᱯᱮᱭᱟ, ᱟᱨ ᱜᱩᱡᱩᱜ ᱥᱟᱱᱟ ᱠᱚᱫᱚ ᱟᱞᱚᱯᱮ ᱦᱤᱡᱩᱜ ᱨᱮᱦᱚᱸ ᱜᱟᱱᱚᱜᱼᱟ᱾ ᱟᱫᱚ ᱱᱚᱣᱟ ᱱᱟᱦᱟᱜ ᱢᱤᱴᱤᱝ ᱦᱩᱭᱩᱜᱼᱟ᱾ ᱚᱸᱰᱮ ᱠᱷᱚᱡ ᱟᱹᱞᱤᱧ ᱞᱤᱧ ᱨᱩᱣᱟᱹᱲ ᱮᱱᱟ ᱡᱟᱢᱥᱮᱫᱽᱯᱩᱨ᱾ ᱟᱫᱚ ᱢᱤᱫᱴᱮᱱ ᱱᱤᱭᱩᱡᱽ ᱵᱮᱱᱟᱣ ᱠᱟᱛᱮᱧ ᱵᱷᱮᱡᱟ ᱠᱟᱫ ᱫᱟᱭᱱᱤᱠ ᱵᱷᱟᱥᱠᱚᱨ ᱠᱷᱚᱵᱚᱨ ᱠᱟᱜᱚᱡᱽ, ᱜᱷᱟᱴᱥᱤᱞᱟᱹ ᱨᱮᱭᱟᱜ ᱡᱟᱦᱟᱸ ᱚᱝᱠᱚ ᱠᱟᱱᱟ, ᱢᱟᱱᱮ ᱮᱰᱤᱥᱚᱱ, ᱚᱱᱟᱨᱮ ᱯᱩᱨᱟᱹᱭ ᱪᱷᱟᱯᱟ ᱟᱠᱟᱫ᱾ ᱟᱫᱚ ᱚᱱᱟ ᱫᱚ ᱥᱩᱡᱤᱛ ᱠᱩᱢᱟᱨ ᱢᱟᱹᱡᱷᱤ, ᱟᱵᱚ ᱭᱩᱛᱷ ᱮᱱᱰ ᱥᱴᱩᱰᱮᱱᱴ ᱞᱤᱰᱟᱨ, ᱩᱱᱤ ᱯᱷᱳᱴᱳ ᱠᱟᱛᱮ ᱯᱷᱚᱨᱣᱟᱨᱰ ᱠᱮᱜᱼᱟᱭ᱾ 2 ᱵᱟᱡᱮ ᱞᱮᱠᱟ ᱩᱛᱟᱹᱨ ᱦᱤᱡᱩᱜ ᱠᱟᱱᱟ, ᱟᱫᱚ ᱧᱮᱞ ᱠᱟᱛᱮ ᱚᱱᱟ ᱤᱧ ᱟᱨᱦᱚᱸ ᱦᱟᱱᱛᱮ ᱱᱟᱛᱮᱧ ᱯᱷᱚᱨᱣᱟᱨᱰ ᱠᱟᱫᱟ ᱟᱨ ᱚᱱᱟ ᱯᱷᱮᱥᱵᱩᱠ ᱨᱮᱦᱚᱸᱧ ᱰᱟᱞᱟᱣ ᱠᱟᱫᱟ᱾ ᱟᱫᱚ ᱚᱱᱟ ᱪᱮᱛᱟᱱ ᱨᱮᱦᱚᱸ ᱱᱤᱛ ᱟᱹᱰᱤ ᱪᱟᱨᱪᱟ ᱦᱩᱭᱩᱜ ᱠᱟᱱᱟ᱾ ᱟᱫᱚ ᱚᱸᱰᱮ ᱪᱮᱫ ᱚᱞ ᱢᱮᱱᱟᱜᱼᱟ, ᱚᱱᱟ ᱠᱟᱹᱴᱤᱡ ᱟᱯᱮ ᱵᱤᱪᱟᱹᱨ ᱞᱟᱹᱜᱤᱫ ᱤᱧ ᱵᱩᱡᱷᱟᱹᱣ ᱟᱯᱮ ᱠᱟᱱᱟ᱾ ᱦᱮᱰᱤᱝ ᱤᱧ ᱚᱞ ᱠᱟᱫᱟ, जेएमएम के पतन से आदिवासी का उत्थान संभावित है। ᱢᱟᱱᱮ ᱡᱮᱮᱢᱮᱢ ᱮ ᱜᱩᱡᱩᱜ ᱮᱱᱟᱝ ᱟᱹᱫᱤᱵᱟᱹᱥᱤ ᱠᱚ ᱡᱤᱣᱤᱫᱚᱜᱼᱟ, ᱟᱨ ᱡᱮᱮᱢᱮᱢ ᱵᱟᱭ ᱜᱩᱡᱩᱜ ᱠᱷᱟᱱ ᱟᱹᱫᱤᱵᱟᱹᱥᱤ ᱠᱚ ᱜᱩᱡᱩᱜᱼᱟ᱾ ᱱᱚᱣᱟ ᱟᱹᱰᱤ ᱢᱟᱨᱟᱝ ᱢᱟᱢᱞᱟ ᱠᱟᱱᱟ᱾ ᱟᱨ ᱪᱮᱫᱟᱜ ᱚᱱᱟ ᱯᱩᱨᱟᱹᱧ ᱚᱞ ᱠᱮᱜᱼᱟ, ᱯᱩᱨᱟᱹ ᱠᱚ ᱪᱷᱟᱯᱟ ᱠᱮᱜᱼᱟ᱾ ᱚᱞ ᱠᱮᱜᱼᱟᱹᱧ, ᱡᱮᱮᱢᱮᱢ ᱫᱚ ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ, ᱢᱩᱥᱚᱞᱢᱟᱱ ᱟᱨ ᱤᱥᱟᱹᱭ ᱠᱚᱣᱟᱜ ᱵᱷᱳᱴ ᱜᱚᱲᱚ ᱛᱮ᱾ ᱞᱮᱠᱤᱱ ᱟᱹᱫᱤᱵᱟᱹᱥᱤ ᱠᱚ ᱵᱟᱧᱪᱟᱜ ᱞᱟᱹᱜᱤᱫ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱨᱮᱭᱟᱜ ᱫᱚ ᱪᱮᱫ ᱦᱚᱸ ᱱᱤᱛᱤᱜᱚᱛ ᱡᱮᱮᱢᱮᱢ ᱯᱟᱨᱴᱤ ᱵᱟᱭ ᱠᱟᱹᱢᱤ ᱠᱮᱜᱼᱟ᱾ ᱚᱱᱟ ᱥᱟᱞᱟᱜ ᱛᱮ ᱟᱹᱫᱤᱵᱟᱹᱥᱤ ᱥᱚᱢᱟᱡᱽ ᱨᱮ ᱥᱩᱫᱷᱟᱹᱨ ᱨᱮᱭᱟᱜ ᱠᱟᱹᱢᱤ, ᱟᱹᱫᱤᱵᱟᱹᱥᱤ ᱠᱚ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱟᱨ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱠᱷᱚᱡ ᱡᱚᱱᱚᱛᱚᱱᱛᱨᱚ ᱟᱨ ᱥᱚᱝᱵᱤᱫᱷᱟᱱ ᱞᱟᱹᱜᱩᱭ ᱞᱮᱠᱟᱱ ᱠᱟᱹᱢᱤ ᱨᱮᱦᱚᱸ ᱪᱮᱫ ᱦᱚᱸ ᱡᱮᱮᱢᱮᱢ ᱫᱚ ᱱᱤᱛ ᱦᱟᱹᱵᱤᱡ ᱵᱟᱭ ᱜᱚᱲᱚ ᱠᱮᱫᱟ᱾ ᱟᱨ ᱱᱤᱛ ᱠᱩᱬᱵᱤ ᱢᱟᱦᱛᱚ ᱠᱚ ᱟᱹᱫᱤᱵᱟᱹᱥᱤ ᱵᱚ ᱵᱮᱱᱟᱣ ᱠᱚᱣᱟ, ᱱᱚᱣᱟ ᱚᱞ ᱠᱟᱛᱮ, ᱥᱟᱭᱤᱱ ᱠᱟᱛᱮ, ᱱᱩᱠᱩ ᱮᱢ ᱠᱟᱛᱮ ᱟᱹᱫᱤᱵᱟᱹᱥᱤ ᱜᱚᱜᱚᱡ ᱨᱮᱭᱟᱜ ᱯᱷᱟᱸᱥᱤ ᱠᱟ ᱯᱷᱟᱱᱫᱟ ᱱᱩᱠᱩ ᱜᱮᱠᱚ ᱵᱮᱱᱟᱣ ᱠᱟᱱᱟ᱾ ᱟᱫᱚ ᱤᱱᱟᱹ ᱠᱷᱟᱱ ᱟᱹᱫᱤᱵᱟᱹᱥᱤ ᱠᱚ ᱡᱷᱟᱲᱠᱷᱚᱸᱰ, ᱵᱨᱤᱦᱚᱫ ᱡᱷᱟᱲᱠᱷᱚᱸᱰ ᱮᱨᱤᱭᱟ ᱨᱮ ᱵᱟᱧᱪᱟᱣ ᱠᱚ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱭᱟᱱ ᱮ ᱯᱷᱟᱭᱥᱞᱟ ᱠᱮᱜᱼᱟ ᱡᱮ ᱡᱮᱮᱢᱮᱢ ᱟᱨ ᱡᱮᱮᱢᱮᱢ ᱨᱤᱱ ᱵᱤ ᱴᱤᱢ, ᱢᱟᱹᱡᱷᱤ ᱯᱟᱨᱜᱟᱱᱟ ᱢᱟᱦᱟᱞ, ᱟᱥᱮᱠᱟ, ᱚᱱᱚᱞᱤᱭᱟᱹ, ᱞᱩᱜᱩ ᱵᱩᱨᱩ ᱠᱚᱢᱤᱴᱤ ᱤᱛᱭᱟᱫᱤ ᱤᱛᱭᱟᱫᱤ, ᱱᱩᱠᱩ ᱯᱩᱨᱟᱹ ᱠᱷᱤᱞᱟᱯ ᱛᱮ ᱦᱩᱭᱩᱜᱼᱟ, ᱱᱩᱠᱩ ᱮᱠᱥᱯᱳᱡᱽ ᱛᱮ ᱦᱩᱭᱩᱜᱼᱟ, ᱵᱮᱱᱟᱠᱟᱵ᱾ ᱟᱨ ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱱᱤᱛ ᱫᱚ ᱱᱚᱣᱟ ᱠᱟᱹᱢᱤ ᱯᱩᱨᱟᱹ ᱵᱷᱟᱨᱚᱛ ᱨᱮ ᱮᱦᱚᱵᱟᱭ᱾ ᱟᱨ ᱱᱚᱣᱟ ᱠᱟᱹᱢᱤ ᱨᱮ ᱫᱨᱚᱯᱚᱫᱤ ᱢᱩᱨᱢᱩ ᱟᱨ ᱱᱚᱨᱮᱱᱫᱨᱚ ᱢᱳᱫᱤᱭᱟᱜ ᱜᱚᱲᱚᱭ ᱦᱟᱛᱟᱣᱟ᱾ ᱟᱨ ᱵᱤᱡᱮᱯᱤ ᱯᱩᱨᱟᱹᱭ ᱜᱚᱲᱚᱣᱟᱭᱟ ᱡᱩᱫᱤ ᱥᱟᱨᱱᱟ ᱫᱷᱚᱨᱚᱢ ᱠᱳᱰ ᱨᱮᱭᱟᱜ ᱱᱩᱠᱩ ᱢᱟᱱᱭᱚᱛᱟ ᱠᱚ ᱜᱷᱳᱥᱱᱟᱭᱟ᱾ ᱟᱫᱚ ᱱᱚᱜᱼᱚᱭ ᱡᱮ ᱱᱚᱝᱠᱟ ᱛᱟᱨᱠᱤᱠ ᱵᱷᱟᱵᱽᱛᱮ ᱡᱤᱱᱤᱥ ᱥᱟᱢᱟᱝ ᱞᱮᱱᱠᱷᱟᱱ, ᱚᱱᱟ ᱵᱟᱡᱟᱜᱼᱟ ᱥᱟᱨ᱾ ᱟᱫᱚ ᱱᱚᱣᱟ ᱵᱟᱨᱭᱟ ᱡᱤᱱᱤᱥ ᱟᱯᱮᱧ ᱞᱟᱹᱭ ᱤᱪᱪᱷᱟᱹ ᱠᱮᱜᱼᱟᱹᱧ᱾ ᱟᱨ ᱛᱮᱥᱟᱨ ᱡᱤᱱᱤᱥ ᱫᱚ, ᱟᱵᱚ ᱱᱤᱛ ᱞᱚᱡᱤᱠᱟᱞ, ᱛᱟᱨᱠᱤᱠ ᱵᱷᱟᱵᱽᱛᱮ ᱟᱹᱰᱤ ᱵᱚ ᱞᱟᱦᱟᱭᱮᱱᱟ᱾ ᱟᱨ ᱟᱵᱚᱨᱮᱱ ᱵᱟᱹᱭᱨᱤ ᱠᱚᱫᱚ ᱞᱟᱡ ᱦᱟᱹᱥᱩᱭᱮᱫ ᱠᱚᱜᱮᱭᱟ᱾ ᱟᱫᱚ ᱩᱱᱠᱩ ᱞᱟᱡ ᱦᱟᱹᱥᱩ ᱠᱚ, ᱵᱚᱦᱚᱜ ᱦᱟᱹᱥᱩ ᱠᱚ, ᱚᱱᱟ ᱥᱟᱞᱟᱜ ᱟᱵᱚᱣᱟᱜ ᱠᱳᱭ ᱰᱷᱮᱨ ᱪᱤᱱᱛᱟᱹ ᱨᱮᱭᱟᱜ ᱵᱤᱥᱚᱭ ᱵᱟᱝ ᱠᱟᱱᱟ᱾ ᱪᱤᱱᱛᱟᱹ ᱨᱮᱭᱟᱜ ᱵᱤᱥᱚᱭ ᱫᱚ ᱱᱚᱣᱟ ᱠᱟᱱᱟ ᱡᱮ 250 ᱵᱞᱚᱠ, 50 ᱡᱤᱞᱟᱹ ᱟᱨ ᱯᱟᱸᱪ ᱨᱟᱡᱽ ᱨᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱱᱤᱛᱤ ᱠᱚ ᱵᱮᱥ ᱥᱟᱺᱦᱤᱡ ᱯᱟᱥᱱᱟᱣ ᱦᱩᱭᱩᱜᱼᱟ᱾ ᱟᱨ ᱚᱱᱟ ᱥᱟᱞᱟᱜ ᱛᱮ ᱡᱟᱦᱟᱸ ᱥᱮᱸᱜᱮᱞ ᱥᱚᱢᱟᱡᱽ ᱱᱤᱛᱤ ᱱᱤᱭᱚᱢ ᱛᱮ ᱠᱟᱹᱢᱤ ᱵᱚ ᱦᱩᱭ ᱟᱠᱟᱫᱼᱟ 150 ᱥᱮ ᱛᱤᱱᱟᱹᱜ ᱡᱟᱭᱜᱟ ᱨᱮ, ᱚᱱᱟ ᱞᱟᱜᱮ ᱵᱚ ᱨᱮᱠᱚᱨᱰᱤᱝᱟ, ᱚᱱᱟ ᱞᱟᱹᱜᱤᱫ ᱥᱟᱯᱲᱟᱜ ᱯᱮ᱾ ᱟᱨ ᱡᱮᱛᱮ ᱢᱤᱢᱤᱫᱴᱟᱝ ᱜᱷᱚᱴᱱᱟ ᱢᱚᱬᱮ ᱦᱚᱲ ᱡᱤᱢᱟᱹ ᱮᱢᱟ ᱠᱚᱯᱮ᱾ ᱟᱨ ᱠᱤᱛᱟᱹᱵ ᱚᱞᱚᱜ ᱡᱚᱦᱚᱜ ᱦᱚᱸ ᱚᱱᱟ ᱚᱞ ᱨᱟᱠᱟᱵ ᱟᱱᱟ, ᱱᱚᱣᱟ ᱜᱷᱚᱴᱱᱟ ᱨᱮᱭᱟᱜ report, photo, video, detail, reaction, ᱱᱩᱠᱩ ᱱᱩᱠᱩ ᱢᱚᱬᱮ ᱦᱚᱲ ᱛᱮᱠᱚ ᱥᱟᱯᱲᱟᱣ ᱠᱮᱜᱼᱟ ᱪᱮ ᱠᱚ ᱧᱟᱢ ᱚᱰᱚᱠ ᱟᱠᱟᱫ᱾ ᱛᱟᱠᱤ 150 ᱜᱷᱚᱴᱱᱟ ᱢᱮᱱᱟᱜ ᱠᱷᱟᱱ ᱩᱭᱦᱟᱹᱨ ᱯᱮ, 150 ᱤᱱᱴᱩ 2, 300 ᱯᱮᱡᱽ ᱨᱮᱭᱟᱜ ᱵᱚ ᱵᱮᱱᱟᱣᱟ, ᱛᱟᱠᱤ ᱰᱤᱴᱮᱞ ᱚᱱᱟᱨᱮ ᱛᱟᱦᱮᱱ ᱢᱟ᱾ ᱟᱨ ᱚᱱᱟᱨᱮ ᱡᱟᱦᱟᱸᱭ ᱠᱚ ᱱᱚᱣᱟ ᱠᱟᱹᱢᱤ ᱨᱮᱠᱚ ᱜᱚᱲᱚᱜ ᱠᱟᱱᱟ, ᱟᱫᱚ ᱜᱚᱲᱚ ᱢᱟᱱᱮ ᱫᱚ ᱧᱩᱛᱩᱢ ᱞᱟᱹᱜᱤᱫ ᱫᱚ ᱵᱟᱝ ᱜᱮ, ᱠᱣᱟᱞᱤᱴᱤ ᱣᱟᱨᱠ ᱞᱟᱹᱜᱤᱫ, ᱚᱱᱟᱨᱮ ᱦᱳᱢᱣᱟᱨᱠ ᱞᱟᱹᱜᱤᱫ᱾ ᱟᱫᱚ ᱱᱚᱣᱟ ᱞᱟᱹᱜᱤᱫ ᱢᱟ ᱛᱟᱵᱚ ᱥᱟᱯᱲᱟᱣ᱾ ᱟᱵᱚᱭᱤᱡ ᱡᱤᱣᱤᱫ ᱵᱚᱸᱜᱟ ᱥᱟᱞᱠᱷᱟᱱ ᱢᱩᱨᱢᱩ, ᱟᱹᱰᱤ ᱟᱹᱰᱤ ᱥᱟᱨᱦᱟᱣ᱾ ᱟᱹᱰᱤ ᱢᱟᱨᱟᱝ ᱵᱤᱪᱟᱹᱨ ᱟᱵᱚ ᱥᱟᱢᱟᱝ ᱟᱫ ᱵᱚ᱾ ᱚᱱᱟᱛᱮ ᱟᱨᱦᱚᱸ ᱚᱱᱠᱟᱜᱮ ᱟᱡᱟᱜ ᱠᱟᱛᱷᱟ ᱪᱮᱛᱟᱱ ᱨᱮ ᱥᱟᱨᱦᱟᱣ ᱞᱟᱹᱜᱤᱫ ᱵᱚ ᱨᱚᱲ ᱫᱟᱲᱮᱭᱟᱜᱼᱟ᱾ ᱦᱚᱸ, ᱱᱚᱨᱮᱱᱫᱚᱨ ᱜᱚᱢᱠᱮ, ᱟᱸᱡᱚᱢᱚᱜ ᱠᱷᱟᱱ ᱢᱟᱥᱮ᱾ ᱜᱚᱢᱠᱮ ᱡᱚᱦᱟᱨ, ᱟᱸᱡᱚᱢᱚᱜ ᱠᱟᱱᱟ? ᱦᱚᱸ, ᱟᱸᱡᱚᱢᱚᱜ ᱠᱟᱱᱟ᱾ ᱦᱳᱭ᱾ ᱢᱟ ᱛᱮᱦᱮᱧ ᱱᱚᱣᱟ ᱟᱹᱭᱩᱵ ᱵᱮᱞᱟ ᱨᱮᱱᱟᱜ ᱡᱩᱢ ᱢᱤᱴᱤᱝ ᱨᱮ ᱥᱟᱦᱮᱵ ᱥᱟᱞᱟᱜ ᱥᱮᱞᱮᱫ ᱫᱟᱲᱮ ᱠᱟᱣᱫᱟ ᱥᱟᱱᱟᱢ ᱥᱮᱸᱜᱮᱞ ᱜᱚᱢᱠᱮ ᱠᱚᱜᱮ ᱤᱧ ᱥᱮᱫ ᱠᱷᱚᱱ ᱥᱮᱸᱜᱮᱞ ᱡᱚᱦᱟᱨᱤᱧ ᱮᱢᱟᱵᱚᱱ ᱠᱟᱱᱟ᱾ ᱛᱚ ᱨᱤᱯᱳᱨᱴ ᱞᱮᱠᱟᱛᱮ ᱜᱚᱢᱠᱮ ᱛᱮᱦᱮᱧ ᱡᱟᱦᱟᱸ ᱫᱚ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ 4 ᱛᱟᱹᱨᱤᱠᱷ ᱨᱮ, 4 ᱱᱚᱵᱷᱮᱢᱵᱚᱨ, ᱟᱥᱟᱢ ᱨᱮᱱᱟᱜ ᱫᱤᱥᱯᱩᱨ, ᱟᱥᱟᱢ ᱨᱮᱱᱟᱜ ᱨᱟᱡᱽᱫᱷᱟᱱᱤ ᱫᱤᱥᱯᱩᱨ ᱨᱮ ᱡᱟᱦᱟᱸ ᱥᱟᱨᱱᱟ ᱫᱷᱚᱨᱚᱢ ᱠᱳᱰ ᱡᱚᱱᱚᱥᱚᱵᱷᱟ ᱵᱚᱱ ᱦᱩᱭ ᱦᱚᱪᱚ ᱵᱚᱱ ᱢᱮᱱ ᱟᱠᱟᱫ, ᱟᱫᱚ ᱚᱱᱟ ᱨᱮᱱᱟᱜ ᱯᱟᱨᱢᱤᱥᱚᱱ ᱛᱮᱦᱮᱧ ᱮᱯᱞᱟᱭ ᱦᱩᱭ ᱮᱱᱟ᱾ ᱟᱨ ᱟᱵᱚᱨᱮᱱ ᱡᱟᱦᱟᱸ ᱟᱥᱟᱢ ᱯᱚᱱᱚᱛ ᱨᱮᱱ ᱡᱮᱱᱟᱨᱮᱞ ᱥᱮᱠᱨᱮᱴᱟᱨᱤ ᱫᱟᱱᱤᱭᱮᱞ ᱦᱮᱢᱵᱨᱚᱢ ᱜᱚᱢᱠᱮ ᱟᱨ ᱵᱟᱹᱡᱩᱱ ᱴᱩᱰᱩ ᱜᱚᱢᱠᱮ ᱠᱤᱱ ᱛᱟᱦᱮᱸ ᱠᱟᱱᱟ, ᱚᱱᱟ ᱠᱤᱱ ᱮᱯᱞᱟᱭ ᱠᱮᱫᱟ᱾ ᱟᱨ ᱩᱱᱠᱤᱱ ᱫᱚ ᱚᱸᱰᱮ ᱠᱷᱚᱱ ᱜᱮ ᱟᱵᱚ ᱟᱥᱟᱢ ᱨᱮᱱᱟᱜ ᱜᱮ ᱦᱟᱱᱟ ᱟᱯᱟᱨ ᱟᱥᱟᱢ ᱰᱤᱵᱽᱨᱩᱜᱚᱲ ᱡᱳᱱ ᱨᱮᱠᱤᱱ ᱪᱟᱞᱟᱣ ᱮᱱᱟ᱾ ᱥᱟᱶ ᱥᱟᱞᱟᱜ ᱛᱮ ᱥᱳᱦᱚᱱ ᱜᱚᱢᱠᱮ ᱦᱚᱸ ᱦᱚᱞᱟᱭ ᱪᱟᱞᱟᱣ ᱟᱠᱟᱱᱟ᱾ ᱟᱫᱚ ᱩᱱᱠᱩ ᱟᱯᱟᱨ ᱥᱮᱱ ᱫᱚ ᱩᱱᱠᱩ ᱠᱚ ᱢᱤᱴᱤᱝ ᱮᱫᱟ᱾ ᱟᱨ ᱱᱚᱣᱟ BTR zonal, BTR zone ᱞᱮᱠᱟ ᱛᱮᱫᱚ ᱤᱧᱟᱹᱜ ᱟᱺᱜᱤᱵᱷᱟᱨ ᱢᱮᱱᱟᱜᱼᱟ᱾ ᱱᱚᱰᱮ ᱫᱚ ᱤᱧ ᱱᱟᱦᱟᱜ ᱢᱤᱴᱤᱝ ᱠᱚ ᱱᱚᱝᱠᱟ ᱰᱮᱴ ᱠᱚᱧ ᱵᱮᱱᱟᱣ ᱮᱫᱟ ᱟᱨᱤᱧ ᱱᱚᱣᱟ ᱯᱩᱱᱭᱟ ᱰᱤᱥᱴᱨᱤᱠᱴ ᱨᱮᱫᱚ ᱤᱧ ᱟᱹᱪᱩᱨᱚᱜᱼᱟ᱾ ᱟᱫᱚ ᱨᱤᱯᱳᱨᱴ ᱞᱮᱠᱟ ᱫᱚ ᱦᱟᱸᱜ ᱜᱚᱢᱠᱮ ᱱᱚᱝᱠᱟ ᱜᱮ᱾ ᱟᱨ ᱛᱮᱦᱮᱧ ᱱᱚᱜᱼᱚᱭ ᱟᱵᱚᱣᱟᱜ ᱵᱤᱪᱟᱹᱨ ᱡᱚᱱᱚᱠ ᱠᱟᱛᱷᱟ ᱡᱮ ᱥᱟᱹᱨᱤᱜᱮ ᱟᱵᱚ ᱟᱹᱫᱤᱵᱟᱹᱥᱤ ᱫᱚ ᱚᱠᱟ ᱪᱮᱫ ᱞᱮᱠᱟᱱ ᱦᱚᱲ ᱠᱟᱱᱟ ᱵᱚᱱ᱾ ᱱᱤᱛᱚᱜ ᱟᱵᱚᱣᱟᱜ ᱡᱟᱦᱟᱸ ᱡᱩᱲᱩ ᱵᱚᱱ ᱧᱟᱢ ᱟᱠᱟᱫᱟ ᱟᱹᱫᱤᱵᱟᱹᱥᱤ ᱞᱮᱠᱟᱛᱮ, ᱱᱚᱣᱟ ᱦᱚᱸ ᱱᱤᱛᱚᱜ ᱵᱚᱱ ᱨᱮᱡ ᱦᱚᱪᱚᱜ ᱠᱟᱱ ᱨᱮᱦᱚᱸ, ᱢᱟᱱᱮ, ᱟᱵᱚᱣᱟᱜ ᱪᱤᱱᱛᱟᱹᱡᱚᱱᱚᱠ ᱠᱟᱛᱷᱟ ᱫᱚ ᱪᱮᱫ ᱦᱚᱸ ᱵᱟᱝ ᱦᱮᱡ ᱯᱟᱲᱟᱣ ᱠᱟᱱᱟ᱾ ᱡᱷᱟᱲᱠᱷᱚᱸᱰ ᱨᱮᱱᱟᱜ ᱠᱟᱛᱷᱟ ᱢᱮᱱ ᱞᱮᱠᱷᱟᱱ, ᱱᱤᱛᱚᱜ ᱠᱩᱲᱢᱤ ᱠᱚᱣᱟᱜ ST, ᱩᱱᱟᱹᱜ ᱞᱟᱜᱟᱛᱟᱨ ST ᱞᱟᱹᱜᱤᱫ ᱟᱱᱫᱳᱞᱚᱱ ᱠᱮᱴᱮᱡ ᱨᱟᱠᱟᱵᱚᱜ ᱠᱟᱱ ᱛᱟᱠᱚᱣᱟ, ᱢᱮᱱᱠᱷᱟᱱ ᱚᱸᱰᱮᱱ ᱠᱚ ᱟᱹᱫᱤᱵᱟᱹᱥᱤ ᱫᱚ ᱱᱤᱛᱚᱜ ᱦᱚᱸ, ᱢᱟᱱᱮ, ᱪᱮᱫ ᱦᱚᱸ ᱟᱠᱚᱣᱟᱜ ᱠᱷᱚᱛᱤ ᱵᱟᱝ ᱦᱩᱭᱩᱜ ᱞᱮᱠᱟ ᱠᱚ ᱵᱩᱡᱷᱟᱹᱣ ᱮᱫᱟ᱾ ᱟᱨ ᱚᱱᱟ ᱨᱮᱱ ᱡᱟᱦᱟᱸᱭ ᱢᱟᱨᱟᱝ ᱯᱟᱨᱴᱤ JMM ᱢᱮᱱᱟᱭᱟ, ᱡᱮ ᱩᱱᱤ ᱫᱚ ᱵᱷᱳᱴ ᱞᱟᱹᱜᱤᱫ ᱜᱮ, ᱢᱟᱱᱮ, ᱱᱚᱣᱟ ᱠᱚᱭ ᱠᱟᱹᱢᱤᱭᱮᱫᱟ ᱡᱮ ST ᱠᱚ ᱦᱩᱭᱩᱜ ᱢᱟ ᱠᱩᱲᱢᱤ᱾ ᱢᱮᱱᱠᱷᱟᱱ ᱟᱹᱫᱤᱵᱟᱹᱥᱤ ᱱᱤᱛ ᱦᱟᱹᱵᱤᱡ ᱛᱮ ᱩᱱᱤᱭᱟᱜ ᱡᱟᱦᱟᱸ ᱨᱚᱲ, ᱚᱱᱟᱛᱮ ᱵᱟᱠᱚ ᱡᱟᱜᱣᱟᱨᱚᱜ ᱠᱟᱱᱟ ᱡᱮ ᱪᱮᱫ ᱠᱷᱚᱛᱤ ᱦᱩᱭ ᱫᱟᱲᱮᱭᱟᱜᱼᱟ, ᱢᱟᱱᱮ, ᱜᱚᱡ ᱟᱠᱟᱱ ᱞᱮᱠᱟᱜᱮ᱾ ᱚᱱᱟ ᱩᱫᱟᱦᱚᱨᱚᱱ ᱢᱤᱫᱴᱮᱱ ᱢᱮᱱ ᱞᱮᱠᱷᱟᱱ ᱡᱮ ᱱᱚᱰᱮ ᱟᱥᱟᱢ ᱨᱮᱱ ᱠᱚᱢ ᱥᱚᱝᱠᱷᱟ ᱨᱮ ᱢᱮᱱᱟᱜ ᱠᱚᱣᱟ ᱱᱩᱠᱩ ᱵᱚᱰᱚ ᱠᱚ᱾ ᱱᱩᱠᱩ 2019 ᱨᱮ ᱢᱤᱫᱴᱮᱱ ᱪᱷᱚᱭ ᱡᱚᱱᱚ ᱜᱳᱥᱴᱤ ᱧᱩᱛᱩᱢ ᱛᱮ ST ᱨᱮᱱᱟᱜ ᱵᱤᱞ ᱯᱟᱥ ᱨᱮᱱᱟᱜ ᱠᱮᱱᱫᱨᱚ ᱥᱚᱨᱠᱟᱨ ᱮ ᱯᱟᱥ ᱞᱮᱫᱟ ᱞᱳᱠᱥᱚᱵᱷᱟ ᱨᱮ᱾ ᱛᱚ ᱩᱱ ᱚᱠᱛᱮ ᱨᱮᱜᱮ ᱱᱚᱰᱮᱱ ᱠᱚ ᱵᱚᱰᱚ ᱫᱚ ᱟᱥᱟᱢ ᱨᱮᱱᱟᱜ ᱡᱟᱦᱟᱸ ᱨᱟᱡᱽᱫᱷᱟᱱᱤ ᱫᱤᱥᱯᱩᱨ ᱨᱮ ᱵᱷᱩᱴᱩᱝ ᱠᱟᱛᱮ ᱦᱚᱸ ᱱᱚᱝᱠᱟ ᱢᱟᱨᱟᱝ ᱢᱟᱨᱟᱝ ᱞᱤᱰᱟᱨ ᱠᱤᱪᱨᱤᱡ ᱠᱚ ᱛᱩᱫ ᱠᱟᱛᱮ ᱦᱚᱸᱠᱚ ᱟᱱᱫᱳᱞᱚᱱ ᱞᱮᱫᱟ ᱡᱮ ᱪᱷᱚᱭ ᱡᱚᱱᱚ ᱜᱳᱥᱴᱤᱭᱟᱜ ST ᱵᱟᱝ ᱦᱩᱭᱩᱜ ᱢᱟ᱾ ᱱᱮᱛᱟ ᱠᱚ ᱥᱟᱞᱟᱜ ᱛᱮ ᱡᱚᱛᱚ ᱯᱟᱵᱽᱞᱤᱠ ᱠᱚᱠᱚ ᱩᱰᱩᱠ ᱞᱮᱱᱟ ᱡᱮ ᱱᱚᱰᱮᱱ ᱠᱚ ᱱᱩᱠᱩ ᱪᱷᱚᱭ ᱡᱚᱱᱚ ᱜᱳᱥᱴᱤ ᱫᱚ ᱚᱠᱟ ᱞᱮᱠᱟ ᱨᱮᱦᱚᱸ ST ᱵᱟᱠᱚ ᱧᱟᱢᱟ, ᱵᱟᱝ ᱦᱩᱭᱩᱜ ᱢᱟ᱾ ᱱᱚᱝᱠᱟ ᱠᱟᱛᱮ ᱠᱚ ᱟᱱᱫᱳᱞᱚᱱ ᱠᱚ ᱨᱟᱠᱟᱵ ᱞᱮᱫᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱤᱛ ᱦᱟᱹᱵᱤᱡ ᱛᱮ ᱟᱵᱚ ᱟᱹᱫᱤᱵᱟᱹᱥᱤ ᱪᱮᱫᱟᱜ ᱵᱟᱵᱚᱱ ᱡᱟᱜᱣᱟᱨᱚᱜ ᱠᱟᱱᱟ? ᱟᱫᱚ ᱱᱤᱛᱚᱜ ᱟᱵᱚ ᱡᱟᱦᱟᱸ ᱫᱚ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱟᱹᱭᱩᱨ ᱛᱮᱵᱚᱱ ᱠᱟᱹᱢᱤ ᱠᱟᱱᱟ᱾ ᱟᱵᱚᱣᱟᱜ ᱡᱟᱦᱟᱸᱭ ᱟᱹᱭᱩᱨ ᱟᱠᱟᱫ ᱵᱚᱱᱟ, ᱟᱵᱚᱣᱟᱜ ᱵᱤᱪᱟᱹᱨ ᱜᱮ ᱥᱟᱹᱨᱤᱭᱟ, ᱠᱮᱴᱮᱡᱼᱟ᱾ ᱱᱚᱣᱟ ᱟᱵᱚ ᱵᱚᱱ ᱠᱟᱹᱢᱤ ᱞᱮᱠᱷᱟᱱ ᱟᱵᱚ ᱡᱟᱦᱟᱸ ᱱᱩᱠᱩ ᱜᱚᱡ ᱟᱠᱟᱱ, ᱡᱟᱹᱯᱤᱫ ᱟᱠᱟᱫ ᱟᱹᱫᱤᱵᱟᱹᱥᱤ ᱦᱚᱸᱠᱚ ᱵᱚᱱ ᱵᱮᱨᱮᱫ ᱫᱟᱲᱮ ᱟᱠᱚᱣᱟ ᱢᱮᱱᱛᱮ ᱟᱥ ᱛᱟᱦᱮᱱ ᱠᱟᱱᱟ᱾ ᱥᱮᱵᱚᱱ ᱟᱵᱚ ᱵᱚᱱ ᱞᱟᱲᱟᱣ ᱞᱮᱱᱠᱷᱟᱱ ᱜᱮᱵᱚᱱ ᱟᱵᱚᱣᱟᱜ ᱡᱟᱦᱟᱸ ᱛᱤᱱᱟᱹᱜ ᱱᱚᱣᱟ ᱡᱩᱲᱩ ᱤᱫᱤ ᱠᱟᱛᱮ ᱵᱚᱱ ᱞᱟᱹᱲᱦᱟᱹᱭ ᱠᱟᱱᱟ, ᱟᱵᱚᱣᱟᱜ ᱮᱡᱮᱱᱰᱟ ᱤᱫᱤ ᱠᱟᱛᱮ ᱵᱚᱱ ᱞᱟᱹᱲᱦᱟᱹᱭ ᱠᱟᱱᱟ, ᱱᱚᱣᱟ ᱵᱚᱱ ᱡᱤᱛᱠᱟᱹᱨ ᱫᱟᱲᱮᱭᱟᱜᱼᱟ᱾ ᱢᱟ ᱟᱫᱚ ᱜᱚᱢᱠᱮ, ᱤᱧᱟᱹᱜ ᱱᱚᱣᱟ ᱨᱤᱯᱳᱨᱴ ᱥᱟᱞᱟᱜ ᱛᱮ ᱢᱤᱫ ᱵᱟᱨ ᱵᱤᱪᱟᱹᱨ ᱞᱮᱠᱟ ᱦᱚᱧ ᱫᱚᱦᱚ ᱠᱮᱫᱟ᱾ ᱛᱚ ᱢᱟ ᱫᱚᱦᱲᱟ ᱛᱮ ᱥᱟᱱᱟᱢ ᱠᱚ ᱡᱚᱦᱟᱨ᱾ ᱦᱮᱸ, ᱥᱚᱱᱤᱨᱟᱢ ᱢᱩᱨᱢᱩ, ᱟᱥᱟᱢ, ᱟᱹᱰᱤ ᱟᱹᱰᱤ ᱥᱟᱨᱦᱟᱣ᱾ ᱢᱟ, ᱱᱚᱣᱟ ᱜᱚᱢᱠᱮᱭᱟᱜ ᱪᱮᱛᱟᱱ ᱨᱮᱦᱚᱸ ᱵᱤᱪᱟᱹᱨ ᱠᱚᱢ ᱮᱢ ᱠᱮᱜᱼᱟ, ᱨᱤᱯᱳᱨᱴ ᱦᱚᱸᱢ ᱮᱢ ᱠᱮᱜᱼᱟ ᱟᱥᱟᱢ ᱨᱮᱭᱟᱜ᱾ ᱢᱟ ᱟᱹᱰᱤ ᱥᱟᱨᱦᱟᱣ᱾ ᱢᱟᱥᱮ ᱟᱨᱦᱚᱸ ᱛᱟᱵᱚ ᱴᱟᱭᱤᱢ ᱢᱮᱱᱟᱜ ᱜᱮᱭᱟ᱾ ᱟᱨ ᱱᱤᱛᱚᱜ ᱵᱤᱪᱟᱹᱨ ᱟᱨ ᱨᱤᱯᱳᱨᱴ ᱠᱚ ᱮᱢ ᱯᱮ ᱛᱟᱵᱚ᱾ ᱚᱱᱟ ᱜᱚᱢᱠᱮ ᱡᱟᱦᱟᱸᱭ ᱨᱚᱲ ᱠᱮᱜᱼᱟ, ᱚᱱᱟ ᱪᱮᱛᱟᱱ ᱨᱮ ᱥᱟᱨᱦᱟᱣ ᱞᱮᱠᱟ ᱟᱨ ᱵᱤᱪᱟᱹᱨ ᱞᱮᱠᱟᱱᱟᱜ ᱠᱚ ᱥᱟᱢᱟᱝ ᱫᱟᱲᱮᱭᱟᱜᱼᱟ᱾ ᱟᱪᱪᱷᱟ ᱜᱚᱢᱠᱮ, ᱛᱷᱚᱲᱟ ᱚᱱᱟ ᱡᱟᱭᱜᱟ ᱛᱮᱫ ᱵᱟᱹᱧ ᱞᱟᱹᱭ ᱞᱮᱫᱟ᱾ ᱟᱫᱚ ᱚᱱᱟ ᱫᱚ, ᱚᱱᱟ ᱡᱟᱭᱜᱟ ᱫᱚ ᱦᱩᱭᱩᱜ ᱠᱟᱱᱟ, ᱟᱨ ᱜᱩᱣᱟᱦᱟᱴᱤ ᱨᱮᱱᱟᱜ ᱵᱚᱨᱞᱚᱝᱢᱩᱠᱷ ᱟᱨ ᱦᱟᱭᱟᱨ ᱥᱮᱠᱮᱱᱰᱟᱨᱤ ᱥᱠᱩᱞ ᱯᱷᱤᱞᱰ ᱨᱮ ᱱᱚᱰᱮ ᱡᱚᱱᱥᱚᱵᱷᱟ ᱫᱚ ᱦᱩᱭᱩᱜᱼᱟ᱾ ᱟᱫᱚ ᱢᱟ ᱜᱚᱢᱠᱮ, ᱱᱚᱣᱟ ᱴᱷᱟᱹᱭ ᱵᱟᱹᱧ ᱞᱟᱹᱭ ᱟᱠᱟᱫ ᱛᱟᱦᱮᱱᱟ, ᱱᱚᱣᱟ ᱞᱟᱹᱭ ᱞᱟᱹᱜᱤᱫ ᱤᱧ ᱫᱚᱦᱲᱟᱧ ᱠᱷᱩᱞᱟᱹᱣ ᱠᱮᱫᱟ᱾ ᱴᱷᱤᱠ ᱜᱮᱭᱟ, ᱢᱟ ᱟᱹᱰᱤ ᱥᱟᱨᱦᱟᱣ᱾ ᱢᱟᱥᱮ ᱟᱵᱚᱨᱤᱡ ᱞᱤᱰᱟᱨ ᱠᱚ ᱱᱚᱣᱟ ᱪᱮᱛᱟᱱ ᱨᱮ ᱟᱵᱚ ᱨᱚᱲ ᱯᱮ᱾ ᱱᱚᱜᱼᱚᱭ ᱡᱮ ᱨᱟᱡᱽᱱᱤᱛᱤᱠ ᱟᱹᱭᱩᱨᱤᱭᱟᱹ ᱞᱮᱠᱟᱛᱮ ᱱᱩᱭ ᱡᱮᱮᱢᱮᱢ ᱢᱮᱱᱟᱭᱟ ᱟᱨ ᱥᱟᱢᱟᱡᱤᱠ ᱟᱹᱭᱩᱨᱤᱭᱟᱹ ᱞᱮᱠᱟᱛᱮ ᱱᱩᱭ ᱟᱵᱚᱣᱟᱜ ᱥᱚᱥᱟᱥᱚᱱ ᱡᱟᱦᱟᱸᱭ ᱠᱚ ᱢᱟᱹᱡᱷᱤ ᱯᱟᱨᱜᱟᱱᱟ ᱢᱟᱦᱟᱞ ᱱᱚᱝᱠᱟᱱ ᱠᱚᱠᱚ ᱪᱟᱞᱟᱣᱮᱫᱟ ᱟᱵᱚᱣᱟᱜ ᱠᱷᱤᱞᱟᱯ ᱨᱮ᱾ ᱩᱱᱠᱩ ᱴᱷᱮᱱ ᱠᱳᱭ ᱮᱡᱮᱱᱰᱟ ᱵᱟᱹᱱᱩᱜᱼᱟ ᱱᱚᱣᱟ ᱪᱮᱛᱟᱱ ᱨᱮ᱾ ᱵᱤᱪᱟᱹᱨ ᱵᱚ ᱮᱢ ᱫᱟᱲᱮᱭᱟᱜᱼᱟ᱾ ᱟᱪᱪᱷᱟ, ᱟᱨ ᱢᱤᱫ ᱫᱷᱟᱣ ᱤᱧ ᱢᱤᱫᱴᱟᱝ ᱠᱟᱛᱷᱟ ᱫᱚᱦᱚ ᱥᱟᱱᱟᱧᱟ᱾ ᱤᱧ ᱛᱤᱞᱠᱟᱹ ᱢᱩᱨᱢᱩ ᱟᱨ ᱜᱷᱟᱱᱥᱭᱟᱢ ᱴᱩᱰᱩ ᱟᱞᱮ ᱪᱟᱠᱨᱚᱫᱷᱟᱨᱯᱩᱨ ᱪᱟᱭᱵᱟᱥᱟ 7 ᱟᱨ 8 ᱛᱟᱹᱨᱤᱠᱷ ᱞᱮ ᱥᱮᱱ ᱞᱮᱱᱟ᱾ ᱟᱫᱚ ᱪᱚᱠᱨᱚᱫᱷᱚᱨᱯᱩᱨ ᱨᱮᱦᱚᱸ ᱟᱨ ᱪᱟᱭᱵᱟᱥᱟ ᱨᱮᱦᱚᱸ ᱞᱮ ᱯᱨᱮᱥ ᱠᱚᱱᱯᱷᱟᱨᱮᱱᱥ ᱠᱮᱜᱼᱟ ᱱᱚᱣᱟ ᱯᱮᱭᱟ ᱢᱩᱫᱽᱫᱟ ᱪᱮᱛᱟᱱ ᱨᱮ, ᱡᱮ ᱠᱩᱬᱵᱤ ᱢᱟᱦᱟᱛᱚ ᱠᱚ ᱟᱹᱫᱤᱵᱟᱹᱥᱤ ᱠᱚ ᱵᱮᱱᱟᱣ ᱞᱮᱱᱠᱷᱟᱱ ᱟᱥᱞᱤ ᱟᱹᱫᱤᱵᱟᱹᱥᱤ ᱠᱚ ᱜᱩᱡᱩᱜᱼᱟ, ᱨᱮᱡᱚᱜᱼᱟ᱾ ᱫᱚᱥᱟᱨ, ᱥᱟᱨᱱᱟ ᱫᱷᱚᱨᱚᱢ ᱠᱳᱰ ᱵᱷᱟᱨᱚᱛ ᱥᱚᱨᱠᱟᱨ ᱡᱩᱫᱤ ᱵᱟᱭ ᱮᱢᱚᱜᱼᱟ, 30 ᱱᱚᱵᱷᱮᱢᱵᱚᱨ ᱯᱟᱸᱪ ᱨᱟᱡᱽ ᱨᱮ ᱨᱮᱞ ᱨᱳᱰ ᱪᱟᱠᱟ ᱡᱟᱢ ᱦᱩᱭᱩᱜᱼᱟ᱾ ᱟᱨ ᱛᱮᱥᱟᱨ, ᱱᱚᱣᱟ ᱡᱷᱟᱲᱠᱷᱚᱸᱰᱤ ᱰᱚᱢᱤᱥᱟᱭᱤᱞ 1932 ᱠᱟ ᱠᱷᱟᱛᱤᱭᱟᱱ, ᱱᱚᱣᱟ ᱦᱚᱸ ᱦᱚᱲ ᱮᱲᱮ ᱠᱚ ᱞᱟᱹᱜᱤᱫ ᱢᱤᱫᱴᱟᱝ ᱡᱷᱩᱱᱡᱷᱩᱱᱟ, ᱢᱟᱱᱮ ᱢᱤᱫᱴᱟᱝ ᱱᱚᱴᱟᱝᱠᱤ ᱪᱟᱞᱟᱜ ᱠᱟᱱᱟ᱾ ᱟᱫᱚ ᱱᱚᱜᱼᱚᱭ ᱡᱮ ᱠᱩᱬᱵᱤ ᱵᱤᱨᱳᱫᱷ ᱨᱮᱭᱟᱜ ᱠᱟᱛᱷᱟ ᱡᱮᱛᱮ ᱯᱮᱯᱟᱨ ᱨᱮ ᱵᱟᱨ ᱫᱤᱱ ᱪᱷᱟᱯᱟᱭᱮᱱᱟ, ᱟᱫᱚ ᱛᱮᱦᱮᱧ ᱪᱮᱫ ᱤᱧ ᱧᱮᱞᱮᱜᱼᱟ ᱡᱮ ᱟᱹᱫᱤᱵᱟᱹᱥᱤ ᱦᱳ ᱥᱚᱢᱟᱡᱽ ᱢᱟᱦᱟᱥᱚᱵᱷᱟ ᱟᱨ ᱟᱹᱫᱤᱵᱟᱹᱥᱤ ᱦᱳ ᱥᱚᱢᱟᱡᱽ ᱭᱩᱣᱟ ᱢᱟᱦᱟᱥᱚᱵᱷᱟ, ᱩᱱᱠᱩ ᱦᱚᱞᱟ ᱠᱚ ᱢᱤᱴᱤᱝ ᱠᱮᱜᱼᱟ᱾ ᱟᱨ ᱛᱮᱦᱮᱧᱟᱜ ᱯᱮᱯᱟᱨ ᱨᱮ ᱪᱟᱭᱵᱟᱥᱟ ᱨᱮ ᱜᱚᱴᱟ ᱪᱷᱟᱯᱟᱭᱮᱱᱟ, ᱚᱱᱟ ᱠᱚ ᱵᱤᱨᱳᱫᱷ ᱟᱠᱟᱫᱼᱟ᱾ ᱟᱨ ᱠᱚ ᱞᱟᱹᱭ ᱠᱮᱜᱼᱟ 16 ᱛᱟᱹᱨᱤᱠᱷ, ᱢᱟᱱᱮ ᱨᱚᱵᱤᱵᱟᱨ, ᱡᱮᱛᱮ ᱥᱚᱝᱜᱚᱴᱷᱚᱱ ᱪᱟᱭᱵᱟᱥᱟ ᱨᱮᱠᱚ ᱦᱚᱦᱚ ᱟᱠᱚᱣᱟ ᱱᱚᱣᱟ ᱵᱤᱨᱳᱫᱷ ᱞᱟᱹᱜᱤᱫ᱾ ᱟᱨ ᱠᱚ ᱢᱮᱱᱮᱜᱼᱟ, ᱠᱩᱬᱵᱤ ᱡᱩᱫᱤ ᱨᱮᱞ ᱠᱚ ᱚᱴᱠᱟᱣᱟ, ᱟᱞᱮ ᱦᱚᱸ ᱜᱳᱣᱟ ᱱᱚᱣᱟᱢᱩᱱᱰᱤ ᱪᱟᱭᱵᱟᱥᱟ ᱚᱱᱟ ᱯᱟᱥᱴᱟ ᱨᱮᱞ ᱞᱮ ᱚᱴᱠᱟᱣᱟ, ᱢᱮᱲᱦᱮᱫ ᱫᱷᱤᱨᱤ ᱚᱠᱟ ᱦᱚᱸ ᱵᱟᱞᱮ ᱥᱮᱱ ᱦᱚᱪᱚᱣᱟᱜᱼᱟ᱾ ᱟᱫᱚ ᱱᱚᱜᱼᱚ ᱱᱚᱝᱠᱟ ᱟᱵᱚ ᱥᱴᱮᱯ ᱵᱚ ᱦᱟᱛᱟᱣ ᱞᱮᱠᱷᱟᱱ ᱚᱱᱟ ᱨᱮᱭᱟᱜ ᱪᱟᱨᱪᱟ ᱨᱟᱠᱟᱵᱼᱟ, ᱦᱚᱲ ᱠᱚ ᱵᱤᱪᱟᱹᱨᱟ᱾ ᱞᱮᱠᱤᱱ ᱱᱚᱰᱮ ᱡᱟᱦᱟᱸ ᱫᱮᱣᱱᱟᱨᱟᱭᱚᱱ ᱢᱩᱨᱢᱩᱭ ᱢᱮᱱ ᱠᱮᱜᱼᱟ, ᱵᱟᱹᱠᱤ ᱫᱚ ᱠᱩᱬᱵᱤ ᱡᱟᱹᱛᱤ ᱠᱷᱤᱞᱟᱯ ᱨᱮ ᱢᱮᱱᱟᱜ ᱠᱚᱣᱟ᱾ ᱟᱵᱚ ᱫᱚ ᱠᱩᱬᱵᱤ ᱡᱟᱹᱛᱤ ᱚᱠᱚᱭ ᱠᱚ ᱵᱷᱟᱲᱠᱟᱣᱮᱫ ᱠᱚᱣᱟ, ᱚᱠᱚᱭ ᱠᱚ ᱱᱩᱠᱩ ᱚᱞ ᱠᱟᱛᱮ ᱠᱚ ᱚᱠᱥᱤᱡᱮᱱ ᱠᱚ ᱮᱢᱟ ᱠᱚ ᱠᱟᱱᱟ, ᱪᱮᱞᱮ ᱟᱹᱫᱤᱵᱟᱹᱥᱤ ᱯᱮᱭᱟ, JMM party, ᱩᱱᱤ ᱠᱷᱤᱞᱟᱯ ᱨᱮᱵᱚ ᱨᱚᱲᱮᱜᱼᱟ᱾ ᱢᱟᱱᱮ ᱱᱩᱠᱩ ᱫᱚ ᱟᱠᱚ ᱛᱮᱫᱚ ᱨᱮᱞ ᱨᱳᱰ, ᱱᱩᱠᱩ JMM party ᱱᱩᱠᱩ ᱫᱚᱭ ᱩᱥᱠᱟᱹᱣ ᱟᱠᱟᱫ ᱠᱚᱣᱟᱭ, ᱵᱷᱟᱲᱠᱟᱣ ᱟᱠᱟᱫ ᱠᱚᱣᱟᱭ᱾ ᱤᱱᱟᱹᱠᱷᱟᱱ ᱱᱩᱭ ᱯᱟᱨᱴᱤ ᱫᱚ ᱟᱵᱚ ᱟᱹᱫᱤᱵᱟᱹᱥᱤ ᱜᱚᱜᱚᱡ ᱠᱟᱹᱢᱤ ᱨᱮ ᱞᱟᱜᱟᱣ ᱟᱠᱟᱱᱟ᱾ ᱟᱫᱚ ᱱᱚᱣᱟ ᱠᱟᱛᱷᱟ ᱟᱵᱚᱨᱮᱱ ᱚᱞ ᱯᱟᱲᱦᱟᱣ ᱵᱩᱫᱽᱫᱷᱤᱡᱤᱵᱤ ᱦᱚᱸ ᱵᱟᱠᱚ ᱵᱩᱡᱷᱟᱹᱣ ᱫᱟᱲᱮᱭᱟᱜᱼᱟ᱾ ᱞᱮᱠᱤᱱ ᱠᱳᱭ ᱵᱟᱛ ᱵᱟᱝᱟ, ᱵᱤᱨᱳᱫᱷ ᱠᱚ ᱮᱦᱚᱵ ᱠᱮᱜᱼᱟ, ᱢᱟᱱᱮ ᱟᱵᱚ ᱱᱟᱦᱟᱜ ᱚᱸᱰᱮ ᱦᱟᱹᱵᱤᱡ ᱵᱚ ᱥᱮᱴᱮᱨ ᱠᱚᱣᱟ᱾ ᱟᱨᱮ, ᱱᱩᱠᱩ ᱟᱠᱚ ᱛᱮ ᱛᱷᱚᱲᱤ ᱨᱮᱞ ᱨᱳᱰ ᱪᱟᱠᱟ ᱡᱟᱢ ᱨᱮᱠᱚ ᱟᱬᱜᱚ ᱟᱠᱟᱱᱟ, JMM ᱜᱮ ᱱᱩᱠᱩ ᱢᱟᱭ ᱨᱟᱠᱟᱵ ᱟᱠᱟᱫ ᱠᱚᱣᱟ᱾ ᱟᱫᱚ ᱱᱚᱣᱟ ᱠᱟᱛᱷᱟ ᱱᱟᱜ ᱜᱟᱯᱟ ᱤᱧ ᱨᱟᱸᱪᱤ ᱨᱮ ᱯᱨᱮᱥ ᱠᱚᱱᱯᱷᱟᱨᱮᱱᱥ ᱮᱫᱼᱟ᱾ ᱜᱟᱯᱟ ᱨᱟᱸᱪᱤ ᱨᱮ ᱤᱧᱟᱹᱜ ᱯᱩᱱᱭᱟᱹ ᱯᱨᱳᱜᱨᱟᱢ ᱢᱮᱱᱟᱜᱼᱟ᱾ ᱥᱮᱛᱟᱜ ᱢᱤᱫᱴᱟᱝ ᱫᱚ ᱵᱷᱨᱚᱥᱴᱟᱪᱟᱨ ᱵᱤᱨᱳᱫᱷ ᱨᱮᱭᱟᱜ ᱢᱤᱫᱴᱟᱝ ᱟᱱᱫᱳᱞᱚᱱ ᱮᱦᱚᱵᱚᱜ ᱠᱟᱱᱟ᱾ ᱜᱟᱯᱟ ᱫᱚ ᱡᱚᱭᱯᱨᱚᱠᱟᱥ ᱱᱟᱨᱟᱭᱚᱱᱟᱜ ᱡᱚᱱᱚᱢ ᱫᱤᱱ ᱠᱟᱱᱟ᱾ ᱫᱚᱥᱟᱨ ᱫᱚ ᱯᱨᱮᱥ ᱠᱚᱱᱯᱷᱟᱨᱮᱱᱥ ᱢᱮᱱᱟᱜᱼᱟ᱾ ᱛᱮᱥᱟᱨ ᱫᱚ ᱟᱹᱫᱤᱵᱟᱹᱥᱤ ᱵᱩᱫᱽᱫᱷᱤᱡᱤᱵᱤ ᱠᱚ ᱥᱟᱞᱟᱜ ᱫᱩᱲᱩᱵ ᱢᱮᱱᱟᱜᱼᱟ᱾ ᱟᱨ 4 ᱱᱚᱢᱵᱚᱨ ᱫᱚ ᱩᱨᱟᱹᱣ ᱠᱚᱣᱟᱜ ᱢᱩᱲᱢᱟ ᱡᱟᱛᱨᱟ ᱢᱮᱞᱟ ᱞᱩᱜᱩᱵᱩᱨᱩ ᱞᱮᱠᱟ ᱦᱩᱭᱩᱜᱼᱟ᱾ ᱚᱸᱰᱮ ᱦᱚᱸ ᱜᱚᱴᱟ ᱧᱤᱫᱟᱹ ᱞᱟᱠᱷ ᱞᱟᱠᱷ ᱦᱚᱲ ᱠᱚ ᱛᱟᱦᱮᱱᱟ᱾ ᱟᱫᱚ ᱩᱱᱠᱩ ᱛᱟᱞᱟᱨᱮ ᱱᱟᱦᱟᱜ ᱚᱱᱟ ᱫᱚ ᱵᱟᱱᱫᱷᱟᱱᱛᱤ ᱜᱟᱛᱮ ᱠᱚᱣᱟᱜ ᱥᱟᱯᱲᱟᱣ ᱛᱮ ᱦᱩᱭᱩᱜ ᱠᱟᱱᱟ᱾ ᱟᱫᱚ ᱠᱚ ᱱᱮᱣᱛᱟ ᱟᱠᱟᱫᱤᱧᱟ ᱵᱤᱥᱤᱥᱴᱚ ᱚᱛᱤᱛᱷᱤ ᱞᱮᱠᱟᱛᱮ ᱚᱱᱟ ᱠᱟᱛᱷᱟ ᱠᱚ ᱫᱚᱦᱚ ᱞᱟᱹᱜᱤᱫ᱾ ᱟᱫᱚ ᱜᱟᱯᱟ ᱱᱟᱦᱟᱜ ᱨᱟᱸᱪᱤ ᱠᱷᱚᱡ ᱤᱧ ᱱᱚᱣᱟ ᱪᱮᱛᱟᱱ ᱨᱮᱜᱮ ᱯᱷᱳᱠᱟᱥ ᱤᱧ ᱮᱢ ᱞᱟᱹᱜᱤᱫ᱾ ᱟᱨᱮ, ᱡᱟᱵ ᱛᱟᱠ JMM ᱵᱟᱭ ᱜᱩᱡᱩᱜᱼᱟ, ᱟᱹᱫᱤᱵᱟᱹᱥᱤ ᱫᱚᱠᱚ ᱜᱩᱡᱩᱜᱼᱟ᱾ ᱛᱚ ᱟᱹᱫᱤᱵᱟᱹᱥᱤ ᱡᱩᱫᱤ ᱵᱟᱧᱪᱟᱣ ᱦᱩᱭᱩᱜᱼᱟ, ᱮᱸᱰᱮᱠᱷᱟᱱ JMM ᱟᱨ JMM ᱥᱟᱞᱟᱜ ᱡᱟᱦᱟᱸᱭ ᱠᱚ ᱞᱟᱴᱷᱟ ᱟᱠᱟᱱᱟ, ᱦᱟᱹᱢᱵᱩᱫ ᱟᱠᱟᱱᱟ, B team, ᱱᱩᱠᱩ ᱠᱚᱦᱚᱸ ᱜᱚᱡ ᱦᱩᱭᱩᱜᱼᱟ ᱥᱤᱫᱷᱟᱹ ᱥᱤᱫᱷᱟᱹ᱾ ᱡᱚᱦᱟᱨ᱾ ᱦᱮᱸ ᱜᱚᱢᱠᱮ, ᱟᱵᱚᱨᱤᱡ ᱯᱟᱹᱨᱥᱤ ᱡᱤᱛᱠᱟᱹᱨᱤᱭᱟᱹ ᱡᱤᱛ ᱵᱚᱸᱜᱟ ᱥᱟᱞᱠᱷᱟᱱ ᱢᱩᱨᱢᱩ, ᱟᱹᱰᱤ ᱟᱹᱰᱤ ᱥᱟᱨᱦᱟᱣ ᱱᱚᱣᱟ ᱠᱟᱛᱷᱟ ᱠᱚ᱾ ᱟᱫᱚ ᱛᱮᱦᱮᱧ ᱱᱚᱛᱮ ᱯᱮᱯᱟᱨ ᱨᱮ ᱱᱩᱠᱩ ᱦᱳ ᱢᱟᱦᱟᱥᱚᱵᱷᱟ ᱣᱟᱞᱟ ᱠᱚᱣᱟᱜ ᱟᱹᱰᱤ ᱵᱮᱥ ᱠᱟᱛᱷᱟ ᱠᱚ ᱪᱷᱟᱯᱟ ᱟᱠᱟᱫᱼᱟ᱾ ᱯᱮᱯᱟᱨ ᱠᱚᱨᱮ, ᱦᱤᱱᱫᱩᱥᱛᱟᱱ ᱠᱚᱨᱮ ᱯᱷᱨᱚᱱᱴ ᱨᱮᱠᱚ ᱪᱷᱟᱯᱟ ᱠᱮᱜᱼᱟ᱾ ᱟᱫᱚ ᱱᱚᱛᱮ ᱫᱚ ᱟᱹᱰᱤ ᱜᱚᱨᱚᱢ ᱟᱠᱟᱱᱟ ᱱᱤᱛᱚᱜ, ᱟᱹᱛᱩ ᱟᱹᱛᱩ ᱦᱚᱸ ᱱᱩᱠᱩ ᱦᱳ ᱵᱚᱭᱦᱟ ᱠᱚ ᱠᱚ ᱢᱤᱴᱤᱝ ᱮᱜᱼᱟ ᱠᱚ ᱚᱱᱟ ᱵᱤᱨᱳᱫᱷ ᱨᱮ᱾ ᱟᱫᱚ ᱱᱚᱣᱟ ᱨᱮ ᱱᱚᱣᱟ ᱧᱮᱞ ᱧᱟᱢᱚᱜ ᱠᱟᱱᱟ ᱡᱮ ᱱᱩᱜᱼᱩ ᱱᱩᱠᱩ ᱡᱟᱦᱟᱸᱭ ᱟᱹᱫᱤᱵᱟᱹᱥᱤ ᱵᱮᱱᱟᱣ ᱠᱚ, ᱡᱟᱦᱟᱸᱭ ᱠᱚ ᱟᱹᱫᱤᱵᱟᱹᱥᱤ ᱵᱮᱱᱟᱣ ᱞᱟᱹᱜᱤᱫ ᱠᱚ ᱥᱟᱭᱤᱱ ᱠᱚ, ᱱᱩᱠᱩ ᱪᱮᱛᱟᱱ ᱨᱮ ᱵᱟᱠᱚ ᱯᱷᱳᱠᱟᱥ ᱫᱟᱲᱮᱭᱟᱜ ᱠᱟᱱᱟ᱾ ᱱᱚᱣᱟ ᱨᱮ ᱱᱤᱛᱚᱜ ᱪᱮᱫ ᱞᱮᱠᱟᱛᱮ ᱟᱵᱚ ᱥᱮᱫ ᱠᱷᱚᱱ ᱵᱚ ᱱᱚᱛᱮ ᱵᱚ ᱥᱚᱡᱷᱮ ᱠᱚᱣᱟ, ᱚᱱᱟ ᱪᱮᱛᱟᱱ ᱨᱮ ᱠᱟᱹᱡ ᱡᱳᱨ ᱞᱟᱜᱟᱣ ᱫᱚᱨᱠᱟᱨᱚᱜ᱾ ᱛᱚ ᱢᱟᱥᱮ, ᱥᱚᱢᱚᱭ ᱢᱮᱱᱟᱜ ᱜᱮᱭᱟ, ᱱᱮᱛᱟ ᱠᱚ ᱛᱟᱵᱚ ᱟᱵᱚ ᱱᱚᱣᱟ ᱪᱮᱛᱟᱱ ᱨᱮ, ᱜᱚᱢᱠᱮᱭᱟᱜ ᱪᱮᱛᱟᱱ ᱨᱮ ᱵᱤᱪᱟᱹᱨ ᱵᱚ ᱮᱢ ᱞᱮᱠᱷᱟᱱ ᱴᱷᱤᱠᱚᱜᱼᱟ᱾ ᱟᱨ ᱱᱚᱨᱮᱱᱫᱚᱨ ᱯᱟᱞᱮ ᱵᱟᱹᱱᱩᱜ ᱮᱭᱟ, ᱥᱮ ᱢᱮᱱᱟᱭ ᱠᱷᱟᱱ ᱵᱤᱪᱟᱹᱨ ᱛᱟᱵᱚ ᱮᱢ᱾ ᱢᱟ ᱛᱚᱵᱮ ᱮᱢ ᱯᱮ᱾ ᱦᱮᱸ, ᱥᱩᱵᱷᱟᱥ ᱪᱚᱱᱫᱨᱚ ᱢᱟᱨᱰᱤ᱾ ᱢᱟᱥᱮ᱾ ᱛᱩᱞ ᱠᱟᱫᱟᱭ᱾ ᱟᱸᱡᱚᱢᱚᱜ ᱠᱟᱱᱟ? ᱟᱸᱡᱚᱢᱚᱜ ᱠᱟᱱᱟ ᱜᱚᱢᱠᱮ, ᱜᱚᱢᱠᱮ᱾ ᱦᱮᱸ, ᱵᱩᱰᱷᱟᱹᱱ ᱢᱟᱨᱰᱤ ᱱᱤᱛᱚᱜ ᱠᱷᱩᱞᱟᱹᱣ ᱞᱮᱜᱼᱟ ᱢᱟᱥᱮ᱾ ᱵᱩᱰᱷᱟᱹᱱ ᱢᱟᱨᱰᱤ, ᱨᱚᱲ ᱢᱮ᱾ ᱵᱟᱝᱟ, ᱰᱤᱭᱩᱴᱤ ᱨᱮ ᱢᱤᱱᱟᱹᱧᱟ, ᱚᱱᱟ ᱟᱡ ᱛᱮᱜᱮ ᱪᱮᱫ ᱞᱮᱠᱟᱭᱮᱱ ᱪᱚᱝ᱾ ᱢᱟ ᱥᱩᱵᱷᱟᱥ ᱛᱚᱵᱮ᱾ ᱡᱚᱦᱟᱨ ᱜᱮ᱾ ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱛᱚ ᱱᱚᱜᱼᱚᱭ ᱟᱵᱚᱨᱮᱱ ᱡᱮᱣᱮᱫ ᱵᱚᱸᱜᱟ ᱥᱟᱶᱛᱮ ᱱᱚᱣᱟ ᱡᱩᱢ ᱨᱮ ᱡᱚᱯᱲᱟᱣ ᱟᱠᱟᱱ ᱥᱟᱱᱟᱢ ᱠᱚᱜᱮ ᱤᱧ ᱥᱩᱵᱷᱟᱥ ᱪᱚᱱᱫᱨᱚ ᱢᱟᱱᱰᱤ, ᱟᱵᱚ ᱯᱩᱨᱩᱞᱤᱭᱟᱹ ᱡᱳᱱᱟᱞ ᱥᱮᱸᱜᱮᱞ ᱛᱤ ᱯᱟᱦᱴᱟ ᱥᱮᱫ ᱠᱷᱚᱱᱟᱜ ᱜᱩᱱ ᱢᱟᱱᱟᱣ ᱥᱟᱨᱦᱟᱣ ᱟᱨ ᱢᱟᱱᱚᱛ ᱡᱚᱦᱟᱨ᱾ ᱱᱚᱜᱼᱚᱭ ᱟᱵᱚᱱᱟᱜ ᱠᱟᱹᱢᱤ ᱦᱚᱨᱟ ᱵᱟᱨᱮᱛᱮ ᱟᱵᱚ ᱜᱚᱢᱠᱮ ᱡᱟᱦᱟᱸ ᱟᱵᱚ ᱯᱟᱹᱨᱥᱤ ᱡᱤᱛᱠᱟᱹᱨᱤᱭᱟᱹ ᱞᱮᱠᱟᱛᱮ ᱡᱟᱦᱟᱸ ᱠᱟᱹᱢᱤ ᱦᱚᱨᱟᱭ ᱠᱟᱹᱢᱤ ᱟᱠᱟᱫ ᱛᱟᱵᱚᱱᱟ, ᱱᱚᱣᱟ ᱟᱵᱚ ᱠᱚ ᱥᱟᱱᱟᱢ ᱞᱤᱰᱟᱨ ᱠᱚᱜᱮ ᱟᱨᱫᱟᱥ ᱤᱧ ᱫᱚᱦᱚᱭᱮᱫ ᱛᱟᱵᱚᱱᱟ, ᱱᱚᱣᱟ ᱱᱟᱯᱟᱭ ᱥᱟᱺᱦᱤᱡ ᱛᱮ ᱟᱵᱚ ᱯᱟᱲᱦᱟᱣ ᱦᱩᱭ ᱟᱵᱚᱱᱟ᱾ ᱟᱨ ᱯᱟᱲᱦᱟᱣ ᱠᱟᱛᱮ ᱱᱚᱣᱟ ᱨᱮᱭᱟᱜ ᱰᱤᱵᱮᱴ ᱞᱮᱠᱟᱛᱮ ᱥᱮ ᱱᱚᱣᱟ ᱥᱚᱢᱟᱡᱽ ᱛᱟᱞᱟᱨᱮ ᱟᱵᱚ ᱥᱚᱢᱟᱡᱽ ᱨᱮᱱ ᱦᱚᱲ ᱴᱷᱮᱱ ᱯᱩᱥᱴᱟᱹᱣ ᱟᱠᱟᱨ ᱛᱮ ᱨᱚᱲ ᱨᱟᱠᱟᱵ ᱦᱩᱭ ᱟᱵᱚᱱᱟ, ᱨᱚᱲ ᱤᱫᱤ ᱦᱩᱭ ᱟᱵᱚᱱᱟ᱾ ᱱᱚᱣᱟ ᱪᱮᱛᱟᱱ ᱨᱮ ᱟᱵᱚ ᱠᱟᱛᱷᱟ ᱠᱮᱴᱮᱡ ᱥᱟᱺᱦᱤᱡ ᱛᱮ ᱫᱚᱦᱚ ᱦᱩᱭ ᱟᱵᱚᱱᱟ᱾ ᱟᱨ ᱨᱤᱯᱳᱨᱴ ᱞᱮᱠᱟ ᱛᱮᱫᱚ ᱱᱚᱣᱟᱧ ᱞᱟᱹᱭ ᱛᱟᱵᱚᱱᱟ, ᱱᱚᱜᱼᱚᱭ ᱟᱞᱮ ᱵᱮᱝᱜᱚᱞ ᱨᱮ ᱡᱟᱦᱟᱸ ᱡᱮᱜᱮᱛ ᱡᱟᱠᱟᱛ ᱯᱚᱨᱚᱵᱽ ᱯᱟᱴᱟᱵᱤᱸᱫᱟᱹ ᱧᱩᱛᱩᱢ ᱛᱮ ᱡᱟᱦᱟᱸ ᱯᱚᱨᱚᱵᱽ ᱦᱩᱭᱮᱱᱟ, ᱛᱚ ᱱᱚᱣᱟ ᱯᱚᱨᱚᱵᱽ ᱨᱮ ᱦᱚᱞᱟ ᱥᱤᱵᱞᱟᱞ ᱴᱩᱰᱩ ᱜᱚᱢᱠᱮ ᱞᱟᱹᱭ ᱞᱮᱫ ᱛᱟᱵᱚᱱ ᱜᱮᱭᱟᱭ ᱡᱮ ᱦᱟᱺᱰᱤ ᱟᱨ ᱯᱟᱹᱣᱨᱟᱹ ᱧᱩ ᱨᱮᱭᱟᱜ ᱵᱮᱵᱚᱥᱛᱷᱟ ᱥᱮ ᱠᱚᱢᱤᱴᱤ ᱠᱚᱢᱤᱴᱤ ᱯᱟᱦᱴᱟ ᱥᱮᱫ ᱠᱷᱚᱱᱟᱜ ᱟᱹᱰᱤ ᱱᱟᱯᱟᱭ ᱛᱮ ᱥᱟᱹᱛ ᱥᱟᱯᱲᱟᱣ ᱛᱟᱦᱮᱸ ᱞᱮᱱᱟ᱾ ᱟᱨ ᱱᱚᱣᱟ ᱯᱟᱛᱟ ᱯᱚᱨᱚᱵᱽ ᱫᱚ ᱯᱚᱨᱤᱪᱟᱞᱚᱱᱟ ᱠᱮᱫ ᱛᱟᱵᱚᱱᱟ ᱠᱚ ᱱᱩᱠᱩ ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱥᱮᱫ ᱠᱷᱚᱱ᱾ ᱟᱨ ᱚᱱᱟ ᱟᱠᱷᱲᱟ ᱨᱮ ᱱᱚᱣᱟ ᱢᱩᱞᱩᱠ ᱨᱮᱱ, ᱱᱚᱣᱟ ᱫᱤᱥᱚᱢ ᱨᱮᱱ ᱥᱟᱸᱜᱮ ᱯᱟᱨᱜᱟᱱᱟ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱟᱨ ᱚᱱᱟ ᱥᱴᱮᱡᱽ ᱪᱮᱛᱟᱱ ᱨᱮ ᱵᱷᱟᱥᱚᱱ ᱠᱚ ᱵᱷᱟᱥᱚᱱᱮᱫ ᱛᱟᱦᱮᱸᱫ᱾ ᱟᱹᱰᱤ ᱜᱚᱨᱚᱵᱟᱱ ᱯᱚᱨᱚᱵᱽ ᱛᱟᱵᱚᱱ, ᱟᱹᱰᱤ ᱨᱟᱹᱥᱠᱟᱹᱣᱟᱱ ᱯᱚᱨᱚᱵᱽ ᱛᱟᱵᱚᱱ᱾ ᱥᱟᱹᱨᱤᱜᱮ ᱱᱚᱣᱟ ᱯᱚᱨᱚᱵᱽ ᱨᱮ ᱱᱩᱱᱟᱹᱜ ᱥᱟᱸᱜᱮ ᱦᱚᱲ ᱠᱚ ᱡᱟᱣᱨᱟ ᱟᱠᱟᱱ ᱛᱟᱦᱮᱱᱟ, ᱡᱟᱦᱟᱸᱭ ᱫᱚ ᱟᱵᱚᱱᱟᱜ ᱫᱷᱚᱨᱚᱢ ᱪᱮᱫ ᱠᱟᱱᱟ, ᱟᱵᱚᱱᱟᱜ ᱯᱟᱹᱨᱥᱤ ᱪᱮᱫ ᱠᱟᱱᱟ, ᱱᱚᱣᱟ ᱵᱤᱪᱟᱹᱨ ᱜᱮ ᱴᱷᱤᱠ ᱴᱷᱟᱠ ᱵᱟᱹᱱᱩᱜ ᱟᱱᱟ᱾ ᱱᱚᱝᱠᱟᱱ ᱠᱤᱪᱷᱩ ᱦᱚᱲ ᱠᱚ ᱥᱟᱶᱛᱮ ᱨᱚᱯᱚᱲ ᱵᱟᱲᱟ ᱦᱩᱭ ᱮᱱᱟ᱾ ᱚᱱᱟ ᱵᱚᱨᱫᱷᱚᱢᱟᱱ ᱚᱱᱛᱮ ᱠᱷᱚᱱᱟᱜ ᱠᱤᱪᱷᱩ ᱠᱚ ᱦᱮᱡ ᱟᱠᱟᱱ ᱛᱟᱦᱮᱱᱟ᱾ ᱩᱱᱠᱩ ᱠᱚ ᱠᱩᱞᱤ ᱦᱩᱭᱩᱜ ᱠᱟᱱᱟ, "ᱟᱯᱮ ᱫᱚ ᱚᱠᱟ ᱫᱷᱚᱨᱚᱢ ᱨᱮᱱ ᱦᱚᱲ ᱠᱟᱱᱟ ᱯᱮ?" ᱟᱫᱚ ᱩᱱᱠᱩ ᱦᱚᱸᱠᱚ ᱞᱟᱹᱭᱫᱟ, "ᱟᱞᱮ ᱫᱚ ᱦᱤᱱᱫᱩ ᱫᱷᱚᱨᱚᱢ ᱨᱮᱱ ᱠᱟᱱᱟᱞᱮ᱾" ᱱᱚᱜᱼᱚ ᱱᱚᱝᱠᱟᱱᱟᱜ ᱢᱤᱫᱴᱮᱱ ᱯᱚᱨᱚᱵᱽ ᱛᱟᱵᱚ᱾ ᱱᱚᱰᱮ ᱡᱟᱦᱟᱸᱭ ᱠᱚᱠᱚ ᱥᱮᱴᱮᱨ ᱠᱚᱜ ᱠᱟᱱ ᱛᱟᱵᱚᱱᱟ, ᱱᱩᱠᱩᱣᱟᱜ ᱫᱚ ᱫᱷᱚᱨᱚᱢ ᱨᱮᱭᱟᱜ ᱜᱚᱨᱚᱡᱽ ᱫᱩᱞᱟᱹᱲ ᱦᱚᱸ ᱵᱟᱹᱱᱩᱜᱼᱟ, ᱯᱟᱹᱨᱥᱤ ᱨᱮᱭᱟᱜ ᱜᱚᱨᱚᱡᱽ ᱫᱩᱞᱟᱹᱲ ᱦᱚᱸ ᱵᱟᱹᱱᱩᱜᱼᱟ᱾ ᱟᱨ ᱟᱵᱚ ᱥᱟᱱᱛᱟᱲ ᱥᱟᱶᱛᱟ ᱥᱮ ᱱᱚᱣᱟ ᱟᱹᱫᱤᱵᱟᱹᱥᱤ ᱥᱚᱢᱟᱡᱽ ᱚᱠᱟ ᱞᱮᱠᱟᱛᱮ ᱵᱟᱧᱪᱟᱜᱼᱟ, ᱱᱚᱣᱟ ᱨᱮᱭᱟᱜ ᱠᱩᱠᱢᱩ ᱟᱨ ᱩᱭᱦᱟᱹᱨ ᱪᱮᱫ ᱜᱮ ᱵᱟᱹᱱᱩᱜᱼᱟ᱾ ᱢᱮᱱᱠᱷᱟᱱ ᱥᱟᱸᱜᱮ ᱠᱚ ᱦᱤᱡᱩᱜ ᱠᱟᱱᱟ ᱫᱚᱠᱟᱱ ᱨᱮ, ᱱᱟᱯᱟᱭ ᱥᱟᱺᱦᱤᱡ ᱛᱮ ᱯᱟᱹᱣᱨᱟᱹ ᱦᱟᱺᱰᱤ ᱧᱩ ᱨᱮᱭᱟᱜ ᱵᱮᱵᱚᱥᱛᱷᱟ ᱡᱮᱦᱮᱛᱩ ᱢᱮᱱᱟᱜᱼᱟ, ᱚᱱᱟ ᱠᱚ ᱧᱩᱭᱫᱟ ᱟᱨ ᱟᱹᱰᱤ ᱡᱳᱨ ᱠᱚ ᱮᱱᱮᱡ ᱠᱟᱱ ᱛᱟᱵᱚᱱᱟ᱾ ᱟᱨ ᱟᱵᱚᱨᱮᱱ ᱯᱟᱨᱜᱟᱱᱟ ᱜᱚᱢᱠᱮ ᱠᱚ ᱟᱹᱰᱤ ᱨᱟᱹᱥᱠᱟᱹ ᱥᱟᱞᱟᱜ ᱥᱴᱮᱡᱽ ᱪᱮᱛᱟᱱ ᱠᱷᱚᱱᱟᱜ ᱱᱚᱣᱟ ᱤᱧ ᱞᱟᱹᱭᱟ, ᱥᱟᱨᱦᱟᱣᱮᱫ ᱛᱟᱵᱚᱱᱟ ᱠᱚ ᱱᱚᱜᱼᱚ ᱱᱚᱝᱠᱟᱱᱟᱜ ᱯᱟᱛᱟ ᱯᱚᱨᱚᱵᱽ᱾ ᱛᱚ ᱱᱩᱠᱩ ᱴᱷᱮᱱ ᱢᱟ ᱪᱮᱫ ᱜᱮ ᱮᱡᱮᱱᱰᱟ ᱵᱟᱹᱱᱩᱜᱼᱟ, ᱪᱮᱫ ᱵᱤᱪᱟᱹᱨ ᱜᱮ ᱵᱟᱹᱱᱩᱜᱼᱟ᱾ ᱱᱚᱣᱟ ᱦᱟᱺᱰᱤ ᱯᱟᱹᱣᱨᱟᱹ ᱜᱮ ᱢᱟᱨᱟᱝ ᱟᱠᱟᱨ ᱛᱮ ᱥᱚᱢᱟᱡᱽ ᱛᱟᱞᱟᱨᱮ ᱯᱨᱚᱛᱤᱥᱴᱷᱟ ᱨᱮᱱᱟᱜ ᱢᱤᱫᱴᱮᱱ ᱯᱟᱛᱟ ᱯᱚᱨᱚᱵᱽ ᱠᱚ ᱪᱟᱹᱞᱩ ᱟᱠᱟᱫ ᱛᱟᱵᱚᱱᱟ᱾ ᱛᱚ ᱟᱯᱱᱟᱨ ᱯᱟᱦᱴᱟ ᱥᱮᱫ ᱠᱷᱚᱱᱟᱜ ᱱᱚᱣᱟ ᱵᱟᱨᱮᱛᱮ ᱥᱳᱥᱟᱞ ᱢᱤᱰᱤᱭᱟ ᱨᱮ ᱠᱟᱛᱷᱟ ᱠᱚᱫᱚ ᱨᱚᱲ ᱦᱩᱭᱩᱜ ᱠᱟᱱ ᱜᱮᱭᱟ, ᱨᱚᱲ ᱨᱟᱠᱟᱵᱮᱫ ᱜᱮᱭᱟ ᱵᱚᱱ᱾ ᱟᱨ ᱢᱤᱫᱴᱮᱱ ᱢᱟᱱᱮ ᱪᱮᱫ ᱤᱧ ᱞᱟᱹᱭᱟ, ᱡᱟᱦᱟᱸ ᱚᱸᱰᱮ ᱯᱟᱹᱣᱨᱟᱹ ᱫᱚᱠᱟᱱ ᱠᱚᱠᱚ ᱵᱮᱵᱚᱥᱛᱷᱟ ᱟᱠᱟᱫᱟ, ᱚᱱᱟ ᱠᱚᱨᱮ ᱱᱩᱠᱩ ᱢᱚᱦᱚᱞᱟᱜ ᱡᱟᱦᱟᱸ ᱡᱷᱟᱱᱰᱟ, ᱚᱱᱟ ᱯᱟᱹᱣᱨᱟᱹ ᱫᱚᱠᱟᱱ ᱠᱚᱨᱮ ᱦᱚᱸᱠᱚ ᱵᱟᱹᱭᱥᱟᱹᱣ ᱟᱠᱟᱫᱟ᱾ ᱢᱟᱱᱮ ᱟᱹᱰᱤ ᱞᱟᱡᱟᱯᱟᱲᱟ ᱵᱩᱡᱷᱟᱹᱜ ᱠᱟᱱ ᱛᱟᱦᱮᱱᱟ, ᱱᱩᱱ ᱢᱟᱨᱟᱝ ᱢᱤᱫᱴᱮᱱ ᱥᱚᱝᱜᱚᱴᱷᱚᱱ, ᱱᱚᱣᱟ ᱥᱚᱝᱜᱚᱴᱷᱚᱱ ᱱᱚᱝᱠᱟᱱᱟᱜ ᱦᱟᱺᱰᱤ ᱯᱟᱹᱣᱨᱟᱹ ᱠᱟᱨᱵᱟᱨ ᱨᱮ ᱢᱮᱱᱟᱭᱟ᱾ ᱛᱚ ᱱᱚᱣᱟ ᱠᱚ ᱵᱤᱨᱩᱫᱽ ᱨᱮ ᱨᱚᱲ ᱞᱟᱹᱜᱤᱫ ᱛᱮᱫᱚ ᱥᱚᱢᱟᱡᱽ ᱨᱮ ᱱᱚᱣᱟ ᱫᱚ ᱡᱮ ᱵᱟᱹᱲᱤᱡᱟᱜ ᱠᱟᱱᱟ, ᱵᱟᱹᱲᱤᱡ ᱦᱩᱭᱩᱜ ᱠᱟᱱᱟ, ᱱᱚᱣᱟ ᱞᱟᱹᱜᱤᱫ ᱛᱮᱫᱚ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱟᱵᱚ ᱨᱚᱲ ᱦᱩᱭ ᱟᱵᱚᱱᱟ, ᱠᱟᱹᱢᱤ ᱦᱩᱭ ᱟᱵᱚᱱᱟ᱾ ᱛᱚᱵᱮ ᱟᱹᱱᱤᱡ ᱜᱮ ᱱᱚᱣᱟ ᱥᱚᱢᱟᱡᱽ ᱡᱟᱦᱟᱸ ᱧᱩᱛᱟᱹᱛ ᱰᱟᱦᱟᱨ ᱥᱮᱫ ᱰᱟᱦᱨᱟᱜ ᱠᱟᱱᱟ, ᱱᱚᱣᱟ ᱠᱷᱚᱱᱟᱜ ᱵᱚ ᱵᱟᱧᱪᱟᱣ ᱫᱟᱲᱮᱭᱟᱜᱼᱟ᱾ ᱟᱨ ᱟᱵᱚᱨᱮᱱ ᱯᱚᱝ ᱯᱚᱝᱲᱟ ᱠᱚ, ᱟᱵᱚᱨᱮᱱ ᱱᱮᱠᱥᱴ ᱡᱮᱱᱟᱨᱮᱥᱚᱱ ᱠᱚ ᱞᱟᱹᱜᱤᱫ ᱢᱤᱫᱴᱮᱱ ᱱᱟᱯᱟᱭ ᱰᱟᱦᱟᱨ, ᱢᱟᱨᱥᱟᱞ ᱥᱚᱢᱟᱡᱽ, ᱯᱨᱚᱜᱨᱮᱥ ᱥᱚᱢᱟᱡᱽ ᱟᱵᱚ ᱡᱤᱣᱮᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱛᱮ ᱟᱵᱚ ᱵᱚ ᱵᱮᱱᱟᱣ ᱨᱟᱠᱟᱵ ᱫᱟᱲᱮᱭᱟᱜᱼᱟ᱾ ᱟᱨ ᱵᱟᱠᱷᱟᱡ ᱵᱚ ᱟᱫ ᱩᱛᱟᱹᱨᱚᱜᱼᱟ᱾ ᱱᱚᱜᱼᱚᱭ ᱱᱤᱛᱚᱜ ᱱᱚᱝᱠᱟᱱᱟᱜ ᱢᱤᱫᱴᱮᱱ ᱠᱟᱛᱷᱟ ᱠᱚ ᱟᱸᱡᱚᱢᱚᱜ ᱠᱟᱱᱟ, ᱡᱮ ᱠᱩᱲᱵᱤ ᱫᱚ ᱵᱟᱝ ᱠᱚ ᱮᱥᱴᱤ ᱫᱟᱲᱮᱭᱟᱜᱼᱟ᱾ ᱵᱚᱦᱩᱛ ᱨᱚᱠᱚᱢ ᱟᱭᱤᱱ ᱠᱚ ᱢᱮᱱᱟᱜᱼᱟ, ᱚᱱᱟ ᱟᱭᱤᱱ ᱠᱚ ᱯᱟᱨᱚᱢ ᱠᱟᱛᱮ ᱱᱩᱠᱩ ᱫᱚ ᱵᱟᱝ ᱠᱚ ᱮᱥᱴᱤ ᱫᱟᱲᱮᱭᱟᱜᱼᱟ᱾ ᱛᱚ ᱛᱷᱤᱨ ᱠᱚᱜ ᱨᱮᱦᱚᱸ ᱜᱟᱱᱚᱜ ᱜᱮᱭᱟ᱾ ᱱᱚᱝᱠᱟᱱᱟᱜ ᱵᱤᱪᱟᱹᱨ ᱫᱷᱟᱨᱟ ᱟᱵᱚᱨᱮᱱ ᱠᱤᱪᱷᱩ ᱢᱟᱱᱮ ᱵᱩᱫᱽᱫᱷᱤᱡᱤᱵᱤ ᱠᱚᱣᱟᱜ ᱵᱚᱦᱚᱜ ᱨᱮ ᱩᱨᱞᱟᱹᱜ ᱠᱟᱱᱟ ᱮᱵᱚᱝ ᱩᱱᱠᱩ ᱦᱚᱸ ᱱᱚᱣᱟ ᱠᱟᱛᱷᱟ ᱠᱚ ᱨᱚᱲ ᱛᱟᱞᱟᱛᱮ ᱱᱩᱠᱩ ᱴᱷᱮᱱ ᱠᱷᱚᱱᱟᱜ ᱵᱟᱰᱟᱭ ᱧᱟᱢᱚᱜ ᱠᱟᱱᱟ᱾ ᱢᱟᱱᱮ ᱟᱡ ᱛᱮᱜᱮ ᱦᱟᱸᱜ ᱱᱚᱣᱟ ᱫᱚ ᱱᱩᱠᱩ ᱵᱟᱝ ᱠᱚ ᱮᱥᱴᱤᱜᱼᱟ, ᱱᱚᱣᱟ ᱫᱚ ᱱᱚᱝᱠᱟᱱᱟᱜ ᱱᱩᱠᱩ ᱠᱚ ᱧᱮᱞ ᱧᱟᱢᱮᱫᱼᱟ᱾ ᱛᱚ ᱱᱚᱜᱼᱚ ᱱᱚᱝᱠᱟᱱ ᱟᱵᱚᱨᱮᱱ ᱵᱩᱫᱽᱫᱷᱤᱡᱤᱵᱤ ᱡᱟᱦᱟᱸᱭᱟᱜ ᱫᱚ ᱵᱤᱪᱟᱹᱨ ᱱᱚᱣᱟ ᱥᱚᱢᱟᱡᱽ ᱨᱮ ᱚᱠᱟᱴᱟᱜ ᱥᱤᱥᱴᱮᱢ ᱛᱮ ᱚᱠᱚᱭ ᱠᱚ ᱮᱥᱴᱤ ᱫᱟᱲᱮᱭᱟᱜᱼᱟ, ᱚᱠᱟ ᱞᱮᱠᱟᱱᱟᱜ ᱞᱟᱭᱤᱱ ᱛᱮᱠᱚ ᱛᱟᱲᱟᱢ ᱞᱮᱠᱷᱟᱱ ᱵᱷᱟᱨᱚᱛ ᱫᱤᱥᱚᱢ ᱨᱮ ᱱᱩᱠᱩ ᱢᱤᱫᱴᱮᱱ ᱱᱤᱡᱮᱨ ᱚᱥᱛᱤᱛᱛᱚ ᱠᱚ ᱵᱮᱱᱟᱣ ᱨᱟᱠᱟᱵ ᱫᱟᱲᱮᱭᱟᱜᱼᱟ, ᱱᱚᱣᱟ ᱠᱚᱨᱮᱱᱟᱜ ᱠᱟᱹᱢᱤ ᱦᱚᱨᱟ ᱥᱚᱢᱯᱚᱨᱠᱮ ᱵᱚᱦᱚᱜ ᱨᱮ ᱵᱤᱪᱟᱹᱨ ᱜᱮ ᱵᱟᱹᱱᱩᱜᱼᱟ᱾ ᱟᱨ ᱱᱚᱝᱠᱟᱱ ᱦᱚᱲ ᱜᱮᱠᱚ ᱢᱮᱱ ᱮᱫᱟ ᱥᱟᱱᱛᱟᱞᱤ ᱯᱟᱹᱨᱥᱤ ᱦᱚᱸ ᱟᱡ ᱛᱮᱜᱮ ᱡᱤᱛᱠᱟᱹᱨ ᱞᱮᱱᱟ, ᱟᱨ ᱱᱚᱣᱟ ᱫᱷᱚᱨᱚᱢ ᱦᱚᱸ ᱟᱡ ᱛᱮᱜᱮ ᱡᱤᱛᱠᱟᱹᱨᱚᱜᱼᱟ᱾ ᱛᱚ ᱱᱩᱠᱩᱣᱟᱜ ᱱᱚᱣᱟ ᱠᱚ ᱠᱟᱛᱷᱟ ᱟᱸᱡᱚᱢ ᱠᱟᱛᱮ ᱢᱟᱱᱮ ᱫᱩᱠ ᱵᱩᱡᱷᱟᱹᱜ ᱠᱟᱱᱟ ᱡᱮ ᱱᱩᱠᱩ ᱫᱚ ᱛᱷᱤᱨ ᱠᱚᱜᱼᱟ ᱠᱚ ᱟᱨ ᱟᱡ ᱛᱮᱜᱮ ᱡᱤᱛᱠᱟᱹᱨᱚᱜᱼᱟ, ᱢᱮᱱᱠᱷᱟᱱ ᱛᱤᱥ ᱦᱚᱸ ᱱᱚᱣᱟ ᱫᱚ ᱵᱟᱭ ᱦᱩᱭᱩᱜᱼᱟ᱾ ᱟᱨ ᱱᱚᱣᱟ ᱫᱚ ᱞᱟᱹᱲᱦᱟᱹᱭ ᱟᱨ ᱟᱱᱫᱳᱞᱚᱱ ᱛᱟᱞᱟ ᱛᱮᱜᱮ ᱥᱚᱢᱵᱷᱚᱵᱚᱜᱼᱟ᱾ ᱟᱨ ᱞᱟᱹᱲᱦᱟᱹᱭ ᱟᱨ ᱟᱱᱫᱳᱞᱚᱱ ᱛᱟᱞᱟ ᱛᱮᱜᱮ ᱱᱚᱣᱟ ᱫᱚ ᱡᱤᱛᱠᱟᱹᱨᱚᱜᱼᱟ᱾ ᱟᱨ ᱱᱚᱣᱟ ᱡᱤᱛᱠᱟᱹᱨ ᱟᱨ ᱞᱟᱹᱲᱦᱟᱹᱭ ᱠᱟᱹᱢᱤ ᱨᱮᱫᱚ ᱟᱵᱚᱨᱮᱱ ᱡᱮᱣᱮᱫ ᱵᱚᱸᱜᱟ ᱥᱟᱞᱠᱷᱟᱱ ᱢᱩᱨᱢᱩ ᱜᱮ ᱫᱟᱹᱣᱲᱤᱭᱟᱹ ᱞᱮᱠᱟᱛᱮ ᱢᱮᱱᱟᱭᱟ ᱟᱨᱮ ᱡᱤᱛᱠᱟᱹᱨ ᱵᱚᱱᱟ᱾ ᱟᱨ ᱡᱤᱛᱠᱟᱹᱨ ᱞᱟᱹᱜᱤᱫ ᱛᱮ ᱟᱵᱚ ᱦᱚᱸ ᱥᱟᱱᱟᱢ ᱠᱚᱜᱮ ᱚᱱᱠᱟ ᱞᱮᱠᱟ ᱜᱚᱲᱚ, ᱚᱱᱠᱟ ᱞᱮᱠᱟ ᱥᱟᱦᱚᱥ ᱟᱛᱮ ᱱᱚᱣᱟ ᱡᱤᱛᱠᱟᱹᱨ ᱨᱮᱱᱟᱜ ᱞᱟᱹᱲᱦᱟᱹᱭ ᱨᱮᱵᱚ ᱟᱬᱜᱚᱱᱟ, ᱟᱬᱜᱚ ᱠᱚᱜᱼᱟ ᱵᱚ ᱟᱨ ᱵᱚ ᱠᱟᱹᱢᱤᱭᱟ᱾ ᱛᱚ ᱢᱟ ᱮᱱᱠᱷᱟᱱ ᱱᱤᱭᱟᱹ ᱠᱚ ᱠᱟᱛᱷᱟ ᱢᱮᱱ ᱠᱟᱛᱮ ᱜᱮ ᱥᱟᱱᱟᱢ ᱠᱚ ᱫᱚᱦᱲᱟ ᱛᱮ ᱡᱚᱦᱟᱨ᱾ ᱟᱫᱚ ᱱᱚᱰᱮ ᱴᱟᱣᱟᱨ ᱨᱮᱭᱟᱜ ᱯᱨᱚᱵᱞᱮᱢ ᱠᱷᱟᱹᱛᱤᱨ ᱛᱮ ᱤᱧ ᱵᱟᱹᱧ ᱫᱚᱦᱚᱭᱮᱫ ᱛᱟᱵᱚᱱ ᱛᱟᱦᱮᱸᱫ ᱠᱟᱛᱷᱟ, ᱛᱚᱵᱩ ᱨᱚᱲ ᱠᱮᱫ ᱛᱟᱵᱚᱱᱟᱹᱧ᱾ ᱟᱸᱡᱚᱢ ᱮᱱᱠᱷᱟᱱ ᱢᱟ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱡᱚᱦᱟᱨ᱾ ᱟᱹᱰᱤ ᱥᱟᱨᱦᱟᱣ ᱥᱩᱵᱷᱟᱥ ᱪᱚᱱᱫᱨᱚ ᱢᱟᱨᱰᱤ ᱜᱚᱢᱠᱮ, ᱟᱹᱰᱤ ᱵᱮᱥ ᱟᱸᱡᱚᱢ ᱮᱱᱟ ᱠᱟᱛᱷᱟ ᱠᱚᱫᱚ᱾ ᱢᱟᱥᱮ ᱟᱨᱦᱚᱸ ᱥᱚᱢᱚᱭ ᱠᱤᱪᱷᱩ ᱫᱚ ᱢᱮᱱᱟᱜᱼᱟ, 2-3 ᱢᱤᱱᱤᱴ᱾ ᱟᱪᱪᱷᱟ, ᱥᱩᱵᱷᱟᱥ ᱪᱚᱱᱫᱨᱚ ᱢᱟᱱᱰᱤ ᱡᱟᱦᱟᱸ ᱠᱟᱛᱷᱟᱭ ᱞᱟᱹᱭ ᱠᱮᱜᱼᱟ, ᱢᱤᱫᱴᱟᱝ ᱢᱟ ᱯᱟᱛᱟ ᱨᱮᱭᱟᱜ ᱠᱟᱛᱷᱟ, ᱟᱹᱰᱤ ᱢᱟᱱᱮ ᱫᱩᱨᱵᱷᱟᱜᱽᱭᱚᱯᱩᱨᱱᱚ᱾ ᱟᱨ ᱫᱚᱥᱟᱨ ᱫᱚ ᱠᱩᱬᱵᱤ ᱫᱚ ᱵᱟᱠᱚ ᱮᱥᱴᱤᱜᱼᱟ, ᱟᱡ ᱛᱮᱜᱮ ᱱᱟᱦᱟᱜ ᱱᱚᱣᱟ ᱟᱱᱫᱳᱞᱚᱱ ᱫᱚ ᱪᱟᱵᱟᱜᱼᱟ᱾ ᱟᱫᱚ ᱱᱚᱣᱟ ᱫᱚ ᱵᱷᱩᱞ ᱫᱷᱟᱨᱱᱟ᱾ ᱱᱚᱜᱼᱚᱭ 10-15 ᱫᱤᱱ ᱢᱟᱲᱟᱝ ᱜᱮ 16ᱴᱤ ᱜᱟᱱ ᱡᱟᱹᱛᱤ ᱮᱥᱴᱤ ᱨᱮᱠᱚ ᱥᱟᱢᱤᱞ ᱠᱮᱫ ᱠᱚᱣᱟ᱾ ᱟᱵᱚ ᱪᱮᱫ ᱦᱚᱸ ᱵᱟᱵᱚ ᱵᱟᱰᱟᱭ ᱞᱟᱜᱼᱟ᱾ ᱟᱨ ᱡᱮᱛᱮ ᱯᱟᱨᱴᱤ ᱚᱞ ᱠᱟᱛᱮ ᱠᱚ ᱮᱢ ᱞᱮᱠᱷᱟᱱ ᱪᱮ ᱠᱩᱬᱵᱤ ᱫᱚ ᱮᱥᱴᱤ ᱵᱮᱱᱟᱣ ᱠᱚᱢᱟ, ᱮᱸᱰᱮᱠᱷᱟᱱ ᱯᱟᱨᱞᱤᱭᱟᱢᱮᱱᱴ ᱨᱮᱢᱟ ᱡᱮᱛᱮ ᱯᱟᱨᱴᱤ ᱨᱮᱱ ᱥᱟᱸᱜᱮ ᱮᱢᱯᱤ ᱢᱮᱱᱟᱜ ᱠᱚᱣᱟ, ᱯᱨᱚᱥᱛᱟᱵ ᱠᱚ ᱟᱹᱜᱩᱭᱟᱠᱚ, ᱯᱟᱥᱟ᱾ ᱟᱨ ᱟᱢ ᱵᱤᱨᱳᱫᱷ ᱜᱮ ᱵᱟᱢ ᱵᱤᱨᱳᱫᱷᱟ, ᱪᱮᱫ ᱞᱮᱠᱟᱨᱮ ᱦᱚᱲ ᱠᱚ ᱵᱟᱰᱟᱭ ᱧᱟᱢᱟ ᱪᱮ ᱟᱹᱫᱤᱵᱟᱹᱥᱤ ᱠᱚ ᱟᱹᱲᱤᱥᱚᱜ ᱠᱟᱱᱟ, ᱱᱚᱣᱟ ᱵᱟᱠᱚ ᱠᱩᱥᱤᱭᱟᱜ ᱠᱟᱱᱟ? ᱟᱵᱚᱨᱮᱱ ᱮᱢᱮᱞᱮ ᱮᱢᱯᱤ ᱢᱟ ᱥᱚᱢᱚᱨᱛᱷᱚᱱ ᱨᱮᱠᱚ ᱥᱟᱭᱤᱱ ᱴᱷᱤᱠ ᱟᱠᱟᱫ᱾ ᱟᱨ ᱪᱮᱫ ᱟᱫᱷᱟᱨ ᱛᱮ ᱵᱟᱠᱚ ᱦᱩᱭᱩᱜᱼᱟ? ᱚᱱᱠᱟ ᱠᱟᱛᱷᱟ ᱯᱨᱚᱪᱟᱨ ᱫᱚ ᱢᱟᱱᱮ ᱵᱮᱢᱟᱱ ᱢᱩᱨᱩᱠ ᱦᱚᱲᱟᱜ ᱯᱨᱚᱪᱟᱨ ᱠᱟᱱᱟ᱾ ᱟᱨ ᱵᱷᱟᱥᱟ ᱦᱚᱸ ᱟᱡᱛᱮ ᱦᱩᱭ ᱮᱱᱟ, ᱡᱷᱟᱲᱠᱷᱚᱸᱰ ᱨᱟᱡᱽ ᱦᱚᱸ ᱟᱡᱛᱮ ᱵᱮᱱᱟᱣ ᱮᱱᱟ, ᱟᱨ ᱱᱤᱛ ᱫᱷᱚᱨᱚᱢ ᱦᱚᱸ ᱟᱡᱛᱮ ᱦᱩᱭᱩᱜᱼᱟ᱾ ᱟᱫᱚ ᱱᱚᱣᱟ ᱠᱚᱫᱚ ᱦᱚᱲ ᱵᱤᱵᱷᱨᱟᱱᱛᱤ ᱨᱤᱱ ᱟᱹᱭᱩᱨᱤᱭᱟᱹ ᱠᱚᱣᱟᱜ ᱱᱚᱣᱟ ᱠᱟᱹᱢᱤ ᱠᱟᱱᱟ᱾ ᱟᱨ ᱱᱚᱣᱟ ᱠᱚᱫᱚ JMM ᱟᱨ ᱩᱱᱤ ᱨᱤᱱ ᱵᱤ ᱴᱤᱢ ᱦᱚᱲ ᱠᱚᱣᱟᱜ ᱠᱟᱹᱢᱤ ᱠᱟᱱᱟ᱾ ᱱᱚᱣᱟ ᱡᱩᱫᱤ ᱠᱷᱤᱞᱟᱯ ᱨᱮ ᱟᱱᱫᱳᱞᱚᱱ ᱨᱟᱠᱟᱵᱼᱟ, ᱤᱱᱟᱹᱠᱷᱟᱱ JMM ᱠᱷᱤᱞᱟᱯ ᱥᱮᱫ ᱟᱱᱫᱳᱞᱚᱱ ᱥᱮᱱᱚᱜᱼᱟ᱾ ᱟᱫᱚ ᱚᱱᱟ ᱢᱮᱱᱛᱮ ᱦᱚᱲ ᱫᱚ ᱞᱟᱹᱭ ᱟᱠᱚ ᱠᱷᱟᱱ ᱜᱮ ᱡᱮ ᱵᱟᱭ ᱦᱩᱭᱩᱜᱼᱟ, ᱱᱚᱣᱟ ᱠᱚᱫᱚ ᱵᱟᱵᱚ ᱟᱱᱫᱳᱞᱚᱱᱟ᱾ ᱚᱱᱠᱟᱜᱮ ᱱᱩᱠᱩ JMM ᱵᱟᱞᱟ ᱠᱚ ᱯᱨᱚᱪᱟᱨ ᱞᱮᱫᱼᱟ CNT SPT ᱠᱟᱹᱱᱩᱱ 2016 ᱨᱮ ᱡᱚᱠᱷᱚᱱ BJP ᱥᱚᱨᱠᱟᱨᱮ ᱨᱟᱹᱯᱩᱫ ᱞᱟᱜᱼᱟ, ᱢᱮᱱ ᱠᱮᱜᱼᱟ ᱠᱚ ᱟᱵᱚ ᱫᱚ ᱱᱚᱣᱟ ᱫᱚ 2019 ᱨᱮ ᱱᱟᱦᱟᱜ ᱵᱷᱳᱴ ᱡᱚᱦᱚᱜ ᱱᱩᱭ ᱥᱚᱨᱠᱟᱨᱟᱜ ᱠᱷᱤᱞᱟᱯ ᱨᱮ ᱱᱟᱦᱟᱜ ᱟᱵᱚ ᱛᱤᱸᱜᱩ ᱠᱮᱴᱮᱡ ᱠᱟᱛᱮ ᱥᱚᱨᱠᱟᱨ ᱵᱚ ᱵᱤᱨᱳᱫᱷᱮᱭᱟ᱾ ᱢᱟᱱᱮ 16 ᱠᱷᱚᱡ 19 ᱦᱟᱹᱵᱤᱡ ᱵᱟᱵᱚ ᱟᱱᱫᱳᱞᱚᱱᱟ, 19 ᱨᱮᱱᱟᱜ ᱟᱥᱮᱢᱵᱞᱤ ᱤᱞᱮᱠᱥᱚᱱ ᱡᱷᱟᱲᱠᱷᱚᱸᱰ ᱨᱮ ᱦᱩᱭᱩᱜᱼᱟ, ᱩᱱ ᱡᱚᱦᱚᱜ ᱵᱚ ᱵᱤᱨᱳᱫᱷᱟ᱾ ᱞᱮᱠᱤᱱ ᱤᱧᱟᱹᱜ ᱟᱹᱭᱩᱨ ᱛᱮ, ᱟᱯᱮᱭᱟᱜ ᱜᱚᱲᱚ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱵᱚ ᱟᱱᱫᱳᱞᱚᱱ ᱠᱮᱜᱼᱟ, ᱡᱷᱟᱲᱠᱷᱚᱸᱰ ᱦᱟᱭ ᱠᱳᱨᱴ ᱨᱮᱵᱚ ᱠᱮᱥ ᱠᱮᱜᱼᱟ᱾ ᱟᱨ ᱱᱩᱭ ᱵᱤᱦᱟᱨ ᱨᱤᱱᱤᱡ ᱢᱩᱠᱷᱭᱚᱢᱚᱱᱛᱨᱤ ᱵᱚ ᱟᱹᱜᱩ ᱠᱮᱫᱮᱭᱟ᱾ ᱩᱱ ᱡᱚᱦᱚᱜ ᱫᱚ ᱩᱱᱤ BJP ᱠᱷᱤᱞᱟᱯ ᱨᱮ ᱛᱟᱦᱮᱸ ᱠᱟᱱᱟ, ᱡᱮᱭᱥᱮ ᱱᱤᱛ ᱦᱚᱸ BJP ᱠᱷᱤᱞᱟᱯ ᱨᱮ ᱦᱮᱡ ᱮᱱᱟ᱾ ᱟᱫᱚ ᱵᱟᱢ ᱟᱱᱫᱳᱞᱚᱱᱟ, ᱵᱟᱢ ᱠᱳᱨᱴ ᱮᱢ ᱥᱮᱱᱚᱜᱼᱟ, ᱟᱨᱮᱢ ᱢᱮᱱᱟ ᱟᱡ ᱛᱮᱜᱮ ᱱᱟᱦᱟᱜ ᱵᱮᱱᱟᱜᱼᱟ, ᱵᱟᱹᱲᱤᱡᱚᱜᱼᱟ, ᱚᱱᱠᱟ ᱫᱚ ᱵᱟᱭ ᱦᱩᱭᱩᱜᱼᱟ᱾ ᱵᱷᱟᱨᱚᱛ ᱫᱤᱥᱚᱢ ᱨᱮᱫᱚ ᱯᱟᱨᱞᱤᱭᱟᱢᱮᱱᱴ ᱮᱥᱮᱢᱵᱞᱤ ᱨᱮ ᱡᱤᱱᱤᱥ ᱯᱟᱥᱚᱜᱼᱟ᱾ ᱟᱨ ᱡᱩᱫᱤ ᱟᱢ ᱵᱤᱨᱳᱫᱷᱮᱜ ᱟᱢ, ᱤᱱᱟᱹᱠᱷᱟᱱ ᱡᱚᱱᱚᱛᱟ ᱛᱟᱞᱟᱨᱮ ᱡᱚᱱᱚ ᱟᱱᱫᱳᱞᱚᱱ ᱠᱟᱛᱮ ᱟᱢ ᱵᱤᱨᱳᱫᱷ ᱨᱟᱠᱟᱵ ᱛᱮ ᱦᱩᱭᱩᱜᱼᱟ᱾ ᱟᱨ ᱱᱚᱜᱼᱚᱭ ᱡᱮ ᱟᱹᱰᱤ ᱜᱟᱱ ᱦᱚᱲ ᱟᱡ ᱛᱮᱜᱮ ᱵᱷᱟᱥᱟ ᱮᱭᱤᱴ ᱥᱤᱰᱩᱞ ᱮᱱᱟ, ᱟᱨᱮ ᱟᱡ ᱛᱮ ᱦᱩᱭᱩᱜᱼᱟ᱾ ᱥᱟᱞᱠᱷᱟᱱ ᱢᱩᱨᱢᱩ ᱡᱩᱫᱤ ᱯᱟᱨᱞᱤᱭᱟᱢᱮᱱᱴ ᱨᱮ ᱵᱟᱭ ᱛᱟᱦᱮᱸ ᱠᱚᱜᱼᱟ, ᱵᱳᱰᱳ ᱵᱷᱟᱥᱟ ᱥᱟᱞᱟᱜ ᱛᱮ ᱥᱟᱱᱛᱟᱞᱤ ᱯᱟᱹᱨᱥᱤ ᱞᱟᱹᱜᱤᱫ ᱥᱳᱱᱤᱭᱟ ᱜᱟᱱᱫᱷᱤ ᱵᱟᱵᱚ ᱵᱩᱡᱷᱟᱹᱣ ᱠᱮᱭᱟ᱾ ᱥᱳᱱᱤᱭᱟ ᱜᱟᱱᱫᱷᱤᱭᱟᱜ ᱚᱲᱟᱜ ᱨᱮ 2000 ᱜᱟᱱ ᱟᱵᱚᱨᱮᱱ ᱟᱹᱫᱤᱵᱟᱹᱥᱤ ᱥᱮᱸᱜᱮᱞ ᱚᱵᱷᱤᱭᱟᱱ JDP ᱨᱮᱱ ᱱᱮᱛᱟ ᱠᱟᱨᱡᱽᱠᱚᱨᱛᱟ ᱯᱮ ᱥᱮᱱ ᱟᱠᱟᱱᱟ, 2000 ᱜᱟᱱ ᱴᱨᱮᱱ ᱵᱩᱠ ᱠᱟᱛᱮ ᱵᱚ ᱥᱮᱱ ᱟᱠᱟᱱᱟ᱾ ᱥᱳᱱᱤᱭᱟ ᱜᱟᱱᱫᱷᱤ ᱦᱚᱸᱭ ᱵᱩᱡᱷᱟᱹᱣ ᱢᱟ, ᱥᱟᱹᱨᱤᱜᱮ ᱱᱩᱠᱩ ᱤᱧ ᱠᱚ ᱠᱷᱚᱡᱤᱧ ᱠᱟᱱᱟ, ᱠᱷᱚᱡᱽ ᱠᱟᱱᱟ᱾ ᱵᱟᱠᱷᱟᱱ ᱩᱱᱤ ᱦᱚᱸ ᱯᱟᱪᱮᱫ ᱮ ᱮᱲᱮ ᱵᱚ᱾ ᱟᱫᱚ ᱟᱹᱰᱤ ᱜᱟᱱ ᱠᱟᱹᱢᱤ ᱟᱠᱟᱱᱟ, ᱞᱮᱠᱤᱱ ᱟᱵᱚᱣᱟᱜ ᱥᱚᱢᱟᱡᱽ ᱨᱮᱫᱚ ᱥᱟᱸᱜᱮ ᱢᱩᱨᱩᱠ, ᱥᱟᱸᱜᱮ ᱵᱟᱝ ᱵᱩᱡᱷᱟᱹᱜ ᱠᱚ, ᱥᱟᱸᱜᱮ ᱠᱟᱬᱟ ᱦᱚᱲ, ᱢᱮᱱᱟᱜ ᱠᱚᱛᱮ, ᱟᱨ ᱩᱱᱠᱩ ᱛᱟᱞᱟᱨᱮ ᱚᱞ ᱯᱟᱲᱦᱟᱣ ᱦᱚᱲ ᱦᱚᱸ ᱚᱱᱠᱟᱱ ᱠᱚᱜᱮ᱾ ᱟᱨ ᱚᱱᱟ ᱨᱮᱭᱟᱜ ᱯᱨᱚᱢᱟᱱ ᱢᱟ ᱚᱱᱮ, ᱟᱨᱚ ᱢᱤᱫᱴᱮᱱ ᱯᱨᱚᱢᱟᱱ ᱞᱟᱹᱭ ᱠᱟᱛᱮ ᱤᱧᱟᱹᱜ ᱠᱟᱛᱷᱟᱧ ᱢᱩᱪᱟᱹᱫᱟ᱾ ᱫᱷᱟᱱᱵᱟᱫᱽ, ᱵᱳᱠᱟᱨᱳ ᱡᱤᱞᱟᱹ ᱨᱮ ᱢᱟᱜᱷᱤ, ᱵᱷᱳᱡᱽᱯᱩᱨᱤ, ᱟᱝᱜᱤᱠᱟ ᱵᱷᱟᱥᱟ ᱦᱮᱢᱟᱱᱛ ᱥᱚᱨᱮᱱᱮ ᱞᱟᱹᱜᱩ ᱞᱟᱜᱼᱟ᱾ ᱠᱩᱬᱵᱤ ᱠᱚ ᱡᱟᱣᱨᱟᱭᱮᱱᱟ 3 ᱞᱟᱠᱷ ᱦᱚᱲ ᱨᱳᱰ ᱨᱮ, ᱟᱨ ᱦᱮᱢᱟᱱᱛ ᱥᱚᱨᱮᱱ ᱠᱚ ᱢᱮᱛᱟ ᱫᱮᱭᱟ, "ᱢᱤᱫ ᱦᱟᱴ ᱵᱷᱤᱛᱟᱹᱨ ᱨᱮ ᱱᱚᱣᱟ ᱵᱷᱟᱥᱟ ᱠᱚ ᱟᱢ ᱣᱟᱯᱚᱥ ᱢᱮ ᱵᱳᱠᱟᱨᱳ ᱫᱷᱟᱱᱵᱟᱫᱽ ᱡᱤᱞᱟᱹ ᱠᱷᱚᱡ, ᱵᱟᱠᱷᱟᱱ ᱞᱮ ᱛᱷᱟᱹᱭᱟᱹ ᱛᱩᱫ ᱢᱮᱭᱟ᱾" ᱵᱚᱛᱚᱨ ᱛᱮ ᱣᱟᱯᱚᱥ ᱠᱮᱜᱼᱟ᱾ ᱛᱚ ᱪᱮᱫ ᱟᱡᱛᱮ ᱣᱟᱯᱚᱥ ᱮᱱᱟ ᱚᱱᱟ ᱫᱚ? ᱞᱮᱠᱤᱱ ᱚᱱᱮ ᱡᱮ 3 ᱞᱟᱠᱷ ᱠᱩᱬᱵᱤ ᱫᱚᱠᱚ ᱡᱟᱣᱨᱟᱭᱮᱱᱟ ᱨᱮᱞ ᱨᱮ, ᱨᱳᱰ ᱨᱮ, ᱟᱨ ᱥᱟᱱᱛᱟᱲ ᱢᱤᱫ ᱦᱚᱲ ᱦᱚᱸ ᱵᱟᱠᱚ ᱚᱰᱚᱠ ᱞᱮᱱᱟ᱾ ᱛᱚ ᱱᱚᱜᱼᱚ ᱱᱚᱣᱟ ᱠᱟᱱᱟ ᱛᱩᱞᱚᱱᱟ᱾ ᱥᱟᱱᱛᱟᱲ ᱫᱚ ᱵᱚᱠᱟ ᱵᱟᱸᱫᱚᱨ ᱠᱟᱱᱟ ᱠᱚ, ᱠᱟᱛᱷᱟ ᱵᱟᱠᱚ ᱵᱩᱡᱷᱟᱹᱣᱟ ᱯᱚᱡᱤᱴᱤᱵᱷ᱾ ᱟᱨ ᱥᱤᱵᱩ ᱥᱚᱨᱮᱱ ᱜᱩᱨᱩᱡᱤ ᱡᱤᱱᱫᱟᱵᱟᱫ ᱨᱮᱜᱮ ᱢᱮᱱᱟᱜ ᱠᱚᱣᱟ᱾ ᱟᱫᱚ ᱤᱧ ᱡᱟᱵ ᱛᱟᱠ ᱡᱮᱮᱢᱮᱢ ᱯᱟᱨᱴᱤ ᱟᱨ ᱡᱮᱮᱢᱮᱢ ᱨᱮᱭᱟᱜ ᱵᱤ ᱴᱤᱢ ᱵᱟᱞᱮ ᱜᱚᱡ ᱠᱚᱣᱟ, ᱟᱹᱫᱤᱵᱟᱹᱥᱤ ᱫᱚ ᱵᱟᱞᱮ ᱵᱟᱧᱪᱟᱜᱼᱟ᱾ ᱵᱟᱦᱟᱥ ᱨᱟᱠᱟᱵ ᱢᱟ᱾ ᱢᱟᱱᱮ ᱟᱹᱫᱤᱵᱟᱹᱥᱤ ᱡᱩᱫᱤ ᱵᱟᱧᱪᱟᱜ ᱥᱟᱱᱟᱭᱮᱫ ᱢᱮᱭᱟ, ᱮᱸᱰᱮᱠᱷᱟᱱ ᱡᱮᱮᱢᱮᱢ ᱟᱨ ᱡᱮᱮᱢᱮᱢ ᱵᱤ ᱴᱤᱢ ᱠᱚ ᱜᱚᱡ ᱦᱩᱭ ᱟᱢᱟ᱾ ᱟᱨ ᱵᱟᱢ ᱜᱚᱡ ᱫᱟᱲᱮᱭᱟᱠᱚᱣᱟ ᱱᱩᱠᱩ, ᱤᱱᱟᱹᱠᱷᱟᱱ ᱟᱢ ᱜᱩᱡᱩᱜ ᱜᱮᱭᱟ᱾ ᱤᱧᱟᱹᱜ ᱱᱚᱣᱟ ᱠᱟᱛᱷᱟ ᱯᱮ ᱵᱩᱡᱷᱟᱹᱣ ᱫᱟᱲᱮᱭᱟᱜ ᱠᱟᱱᱟ ᱪᱮ ᱵᱟᱝᱟ? ᱛᱟᱵᱚ ᱢᱟᱥᱮ, ᱥᱚᱢᱚᱭ ᱢᱟ ᱪᱟᱵᱟ ᱡᱟᱣᱨᱟᱭᱮᱱ ᱜᱮᱭᱟ᱾ ᱱᱚᱝᱠᱟ ᱨᱚᱲ ᱫᱚᱨᱠᱟᱨ ᱪᱮ ᱵᱟᱵᱚᱱ ᱨᱚᱲᱟ ᱟᱵᱚ ᱦᱚᱸ? ᱵᱟᱝ, ᱨᱚᱲ ᱫᱚᱨᱠᱟᱨ ᱜᱮ, ᱵᱩᱡᱷᱟᱹᱣ ᱮᱱᱟ ᱠᱟᱛᱷᱟ ᱠᱚ᱾ ᱨᱚᱲ ᱫᱚᱨᱠᱟᱨ ᱥᱮ, ᱱᱚᱣᱟ ᱫᱚ ᱨᱚᱲ ᱫᱚᱨᱠᱟᱨ ᱠᱟᱱᱟ᱾ ᱮᱠᱫᱚᱢ, ᱵᱤᱞᱠᱩᱞ ᱨᱚᱲ ᱫᱚᱨᱠᱟᱨ᱾ ᱴᱷᱤᱠ ᱜᱮᱭᱟ, ᱛᱚᱵᱮ ᱛᱮᱦᱮᱧᱟᱜ ᱡᱩᱢ ᱢᱤᱴᱤᱝ ᱫᱚ ᱱᱚᱰᱮ ᱜᱮ ᱪᱮᱫᱚᱜᱼᱟ᱾ ᱟᱫᱚ ᱤᱧᱟᱹᱜ ᱟᱨᱫᱟᱥ, ᱟᱯᱮ ᱠᱚᱦᱚᱸ ᱟᱹᱰᱤ ᱥᱟᱸᱜᱮ ᱱᱮᱛᱟᱨ ᱪᱮᱫ ᱦᱚᱸ ᱵᱟᱯᱮ ᱯᱟᱲᱦᱟᱣᱟ, ᱢᱟᱱᱮ ᱠᱟᱹᱴᱤᱡ ᱱᱚᱞᱮᱡᱽ ᱞᱟᱹᱠᱛᱤᱜᱼᱟ, ᱩᱠᱤᱞ ᱞᱮᱠᱟ ᱟᱨᱜᱩᱢᱮᱱᱴ ᱞᱟᱹᱠᱛᱤᱜᱼᱟ᱾ ᱟᱨ ᱪᱮᱫ ᱵᱚ ᱪᱤᱠᱟᱹᱭᱟ, ᱥᱮᱸᱜᱮᱞ ᱚᱵᱷᱤᱭᱟᱱ ᱤᱧ ᱥᱟᱞᱟᱜ ᱛᱮ ᱟᱯᱮ ᱡᱟᱦᱟᱸ ᱛᱤᱱᱟᱹᱜ ᱢᱮᱱᱟᱜ ᱯᱮᱭᱟ, ᱩᱱᱠᱩ ᱜᱮ ᱠᱟᱹᱢᱤ ᱨᱮᱱ ᱦᱚᱲ ᱫᱚ᱾ ᱟᱫᱚ ᱛᱮᱦᱮᱧᱟᱜ ᱵᱟᱨᱭᱟ, ᱢᱟᱱᱮ ᱦᱚᱞᱟ ᱟᱨ ᱛᱮᱦᱮᱧᱟᱜ ᱵᱟᱨᱭᱟ ᱤᱛᱤᱦᱟᱥᱤᱠ ᱠᱟᱛᱷᱟᱧ ᱢᱮᱱᱟ᱾ ᱢᱤᱫᱴᱟᱝ ᱢᱟ ᱦᱚᱞᱟ ᱰᱟᱠᱛᱟᱨ ᱯᱤ ᱟᱨ ᱢᱟᱨᱰᱤ, ᱥᱚᱨᱠᱟᱨᱤ ᱰᱚᱠᱴᱚᱨ ᱠᱟᱱᱟᱭ, ᱜᱟᱡᱮᱴᱮᱰ ᱚᱯᱷᱤᱥᱟᱨ ᱠᱟᱱᱟᱭ, ᱟᱨᱮ ᱩᱱᱤ 1 ᱞᱟᱠᱷ ᱴᱟᱠᱟ ᱜᱚᱲᱚᱭ ᱮᱢᱟᱫ ᱛᱤᱧᱟ᱾ ᱥᱮ ᱜᱚᱢᱠᱮ, ᱱᱚᱣᱟ ᱟᱢ ᱞᱟᱹᱜᱤᱫ ᱱᱩᱱᱟᱹᱜ ᱢᱟᱨᱟᱝ ᱟᱱᱫᱳᱞᱚᱱᱮᱢ ᱞᱟᱲᱟᱣᱮᱫ᱾ ᱟᱫᱚ ᱤᱧ ᱱᱚᱣᱟ ᱞᱟᱹᱭ ᱥᱟᱱᱟᱧ ᱠᱟᱱᱟ, ᱟᱵᱚ 1000, 2000, 5000 ᱵᱚ ᱩᱭᱦᱟᱹᱨᱟ᱾ ᱰᱟᱠᱛᱟᱨ ᱯᱤ ᱟᱨ ᱢᱟᱨᱰᱤ ᱱᱩᱭ ᱦᱚᱸ ᱟᱵᱚ ᱞᱮᱠᱟ ᱵᱟᱨ ᱛᱤ, ᱵᱟᱨ ᱡᱟᱸᱜᱟ, ᱵᱟᱨ ᱢᱮᱫ ᱞᱩᱛᱩᱨ ᱣᱟᱞᱟ ᱠᱟᱱ ᱜᱮᱭᱟᱭ᱾ ᱞᱮᱠᱤᱱ ᱱᱩᱭ ᱫᱚ ᱢᱤᱫ ᱫᱷᱟᱣ ᱫᱚ ᱵᱟᱝᱟ, ᱟᱹᱰᱤ ᱫᱷᱟᱣ ᱮ ᱮᱢ ᱠᱟᱣᱫᱤᱧᱟ, 1-1 ᱞᱟᱠᱷ ᱴᱟᱠᱟ᱾ ᱟᱫᱚ ᱩᱭᱦᱟᱹᱨ ᱯᱮᱥᱮ, ᱱᱚᱣᱟ ᱫᱷᱟᱹᱨᱛᱤ ᱨᱮ ᱯᱟᱞᱮᱫ ᱱᱩᱭ ᱜᱮ ᱚᱱᱠᱟᱱ ᱦᱚᱲ ᱠᱟᱱᱟᱭ᱾ ᱱᱩᱭᱟᱜ ᱦᱚᱸ ᱚᱲᱟᱜ ᱫᱩᱣᱟᱹᱨ ᱯᱚᱨᱤᱵᱟᱨ ᱢᱮᱱᱟᱜᱼᱟ᱾ ᱛᱚ ᱱᱚᱣᱟ ᱫᱚ ᱟᱹᱰᱤ, ᱢᱟᱱᱮ, ᱦᱟᱦᱟᱲᱟ ᱨᱮᱭᱟᱜ ᱠᱟᱛᱷᱟ ᱠᱟᱱᱟ᱾ Steel Authority of India Limited ᱨᱮᱱ ᱡᱮᱱᱟᱨᱮᱞ ᱢᱮᱱᱮᱡᱟᱨ ᱨᱮᱝᱠ ᱨᱤᱱᱤᱡ ᱦᱚᱲ, ᱩᱱᱤ ᱛᱮᱦᱮᱧ ᱤᱧᱮ ᱯᱷᱳᱱ ᱟᱹᱫᱤᱧᱟ ᱟᱨ ᱱᱚᱝᱠᱟ ᱛᱮ ᱩᱱᱤᱭᱟᱜ ᱤᱧ ᱵᱩᱡᱷᱟᱹᱣ ᱠᱮᱜᱼᱟ ᱡᱮ ᱵᱟᱝᱜᱮ, ᱱᱤᱛ ᱫᱚ ᱟᱢᱜᱮᱢ ᱵᱟᱧᱪᱟᱣ ᱫᱟᱲᱮᱭᱟᱜᱼᱟ᱾ ᱟᱫᱚ ᱤᱧᱟᱹᱜ ᱢᱮᱱ, ᱟᱵᱚ ᱛᱟᱞᱟᱨᱮ ᱟᱯᱮ ᱠᱚ ᱚᱱᱠᱟ ᱠᱮᱴᱮᱡᱚᱜ ᱦᱩᱭᱩᱜᱼᱟ᱾ ᱟᱨ ᱤᱧᱟᱹᱜ ᱫᱚ ᱟᱹᱰᱤ ᱪᱤᱱᱛᱟᱹ, ᱚᱱᱟᱛᱮ 24 ᱜᱷᱚᱱᱴᱟ ᱡᱟᱭᱜᱟ ᱨᱮ ᱦᱩᱱᱟᱹᱝ 48 ᱜᱷᱚᱱᱴᱟ ᱛᱟᱦᱮᱱᱟ, ᱰᱷᱮᱨᱤᱧ ᱠᱟᱹᱢᱤ ᱫᱟᱲᱮᱭᱟᱜᱼᱟ᱾ ᱤᱧ ᱴᱷᱮᱱ ᱱᱤᱛ ᱥᱚᱢᱚᱭ ᱜᱮ ᱠᱚᱢᱚᱜ ᱠᱟᱱᱟ᱾ ᱥᱤᱧ ᱧᱤᱫᱟᱹ ᱯᱟᱲᱦᱟᱜ ᱨᱮ, ᱚᱞᱚᱜ ᱨᱮ, ᱨᱚᱲ ᱨᱮ, ᱵᱤᱪᱟᱹᱨ ᱨᱮ, ᱪᱮᱫ ᱤᱧ ᱪᱤᱠᱟᱹᱭᱟ, ᱪᱮᱫ ᱞᱮᱠᱟᱛᱮ ᱦᱚᱲᱤᱧ ᱡᱚᱴᱟᱣ ᱠᱚᱣᱟ᱾ ᱟᱫᱚ ᱢᱟ ᱡᱮᱛᱮ ᱦᱚᱲ ᱚᱱᱠᱟ ᱜᱮ ᱵᱤᱪᱟᱹᱨ ᱛᱮ ᱠᱟᱹᱢᱤ ᱯᱮ᱾ ᱟᱵᱚ ᱡᱤᱛᱠᱟᱹᱨᱚᱜ ᱛᱮ ᱦᱩᱭᱩᱜᱼᱟ᱾ ᱠᱟᱨᱚᱱ ᱟᱵᱚ ᱡᱩᱢᱤᱫ ᱠᱟᱛᱮ ᱡᱤᱛᱠᱟᱹᱨᱚᱜ ᱠᱟᱹᱢᱤ ᱦᱚᱨᱟ ᱨᱮᱫᱚ ᱟᱵᱚᱨᱮᱱ ᱥᱟᱸᱜᱮ ᱦᱚᱲ ᱵᱟᱹᱱᱩᱜ ᱠᱚᱣᱟ᱾ ᱟᱫᱚ ᱩᱱᱠᱩ ᱫᱚᱥ ᱠᱟᱛᱮ ᱞᱟᱵᱷ ᱵᱟᱭ ᱦᱩᱭᱩᱜᱼᱟ᱾ ᱟᱵᱚ ᱟᱵᱚᱣᱟᱜ ᱠᱟᱹᱢᱤ ᱰᱚᱵᱚᱞ ᱴᱤᱵᱚᱞ ᱠᱷᱩᱵ ᱰᱷᱮᱨ ᱵᱚ ᱵᱟᱲᱦᱟᱣ᱾ ᱡᱚᱦᱟᱨ᱾ ᱢᱟ ᱟᱹᱰᱤ ᱟᱹᱰᱤ ᱥᱟᱨᱦᱟᱣ ᱟᱵᱚᱨᱤᱡ ᱡᱤᱛ ᱵᱚᱸᱜᱟ ᱥᱟᱞᱠᱷᱟᱱ ᱢᱩᱨᱢᱩ᱾ ᱟᱨ ᱱᱚᱜᱼᱚᱭ ᱩᱱᱟᱹᱜ ᱜᱚᱲᱚᱭ ᱮᱢ ᱟᱠᱟᱫᱼᱟ ᱯᱤ ᱟᱨ ᱢᱟᱨᱰᱤ ᱰᱟᱠᱛᱚᱨ ᱥᱟᱦᱮᱵᱽ, ᱟᱵᱚ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱛᱚ ᱜᱚᱢᱠᱮ, ᱱᱤᱭᱟᱹᱜᱤᱧ ᱢᱮᱱ ᱛᱟᱵᱚᱱᱟ ᱤᱧ ᱪᱚᱱᱫᱚᱱ ᱢᱟᱨᱰᱤ, ᱟᱵᱚ ᱱᱩᱭ ᱯᱤ ᱟᱨ ᱢᱟᱨᱰᱤ ᱜᱚᱢᱠᱮ ᱟᱵᱚ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ ᱥᱟᱨᱦᱟᱣ ᱨᱮᱭᱟᱜ ᱟᱹᱰᱤ ᱞᱟᱹᱠᱛᱤ ᱢᱮᱱᱟᱜᱼᱟ᱾ ᱱᱚᱝᱠᱟᱱ ᱦᱚᱲ ᱦᱚᱸ ᱟᱵᱚ ᱥᱚᱢᱟᱡᱽ ᱨᱮ ᱢᱮᱱᱟᱜ ᱠᱚᱣᱟ, ᱡᱟᱦᱟᱸᱭ ᱫᱚ ᱟᱵᱚᱨᱮᱱ ᱡᱮᱣᱮᱫ ᱵᱚᱸᱜᱟ ᱥᱟᱞᱠᱷᱟᱱ ᱢᱩᱨᱢᱩ ᱠᱚ ᱩᱨᱩᱢ ᱟᱠᱟᱫᱮ ᱛᱟᱵᱚᱱᱟ᱾ ᱯᱷᱤᱡᱤᱠᱮᱞᱤ ᱵᱟᱝ ᱠᱚ ᱫᱟᱲᱮᱭᱟᱜ ᱠᱟᱱ ᱨᱮᱦᱚᱸ, ᱱᱚᱜᱼᱚᱭ ᱡᱟᱦᱟᱸ ᱢᱟᱱᱚᱥᱤᱠ ᱜᱚᱲᱚ ᱟᱨ ᱠᱟᱹᱣᱰᱤ ᱜᱚᱲᱚ ᱮᱢ ᱠᱟᱛᱮ ᱱᱚᱣᱟ ᱞᱟᱹᱲᱦᱟᱹᱭ ᱠᱟᱹᱢᱤ ᱨᱮ ᱱᱚᱝᱠᱟ ᱠᱚ ᱜᱚᱲᱚᱜ ᱠᱟᱱᱟ, ᱱᱩᱠᱩ ᱥᱟᱨᱦᱟᱣ ᱮᱢ ᱨᱮᱭᱟᱜ ᱞᱟᱹᱠᱛᱤ ᱢᱮᱱᱟᱜᱼᱟ᱾ ᱚᱱᱟᱛᱤᱧ ᱢᱮᱱᱫᱟ, ᱱᱩᱭ ᱯᱤ ᱟᱨ ᱢᱟᱱᱰᱤ ᱨᱮᱱᱟᱜ ᱢᱤᱫᱴᱮᱱ ᱥᱴᱮᱪᱩ ᱯᱟᱸᱡᱟ ᱧᱟᱢ ᱢᱟ, ᱚᱸᱰᱮ ᱟᱵᱚ ᱥᱟᱨᱦᱟᱣ ᱨᱮᱭᱟᱜ ᱞᱟᱹᱠᱛᱤ ᱢᱮᱱᱟᱜᱼᱟ᱾ ᱡᱚᱦᱟᱨ᱾ 1 ᱞᱟᱠᱷ ᱴᱟᱠᱟ ᱜᱚᱲᱚ ᱮᱢ ᱠᱟᱜᱼᱟ᱾